Doctor Ratan Hembrom, former HOD, Department of Santali, Vidyasagar University. ᱱᱚᱣᱟ ᱯᱟᱹᱨᱥᱤ ᱡᱤᱛᱠᱟᱹᱨ ᱢᱟᱦᱟ ᱨᱮ ᱦᱮᱡ ᱥᱮᱴᱮᱨ ᱟᱠᱟᱱ ᱥᱟᱱᱟᱢ ᱯᱮᱲᱟ ᱠᱚ ᱟᱨ ᱟᱸᱡᱚᱢᱤᱭᱟᱹ ᱠᱚ, ᱠᱟᱛᱷᱟ ᱵᱚᱱ ᱮᱦᱚᱵᱟ᱾ ᱛᱮᱦᱮᱧᱟᱜ ᱱᱚᱣᱟ ᱥᱟᱹᱜᱩᱱ ᱢᱟᱦᱟ ᱨᱮ ᱱᱚᱣᱟ ᱯᱟᱸᱥᱠᱩᱲᱟᱹ ᱵᱚᱱᱚᱢᱟᱞᱤ ᱠᱚᱞᱮᱡᱽ ᱨᱤᱱ ᱥᱟᱱᱟᱢ ᱥᱟᱥᱟᱯᱲᱟᱣᱤᱭᱟᱹ ᱠᱚ ᱟᱨ ᱚᱱᱟ ᱥᱟᱶᱛᱮ ᱦᱮᱡ ᱥᱮᱴᱮᱨ ᱟᱠᱟᱱ ᱥᱩᱨ ᱥᱟᱺᱜᱤᱧ ᱠᱷᱚᱱ ᱥᱟᱱᱟᱢ ᱯᱮᱲᱟ ᱠᱚ ᱟᱨ ᱟᱯᱮ ᱱᱚᱰᱮ ᱥᱟᱱᱟᱢ ᱟᱸᱡᱚᱢᱤᱭᱟᱹ ᱠᱚ, ᱢᱟᱨᱟᱝ ᱠᱚ, ᱦᱩᱰᱤᱧ ᱠᱚ, ᱡᱚᱛᱚ ᱦᱚᱲ ᱴᱷᱮᱱ ᱜᱮ ᱤᱧ ᱴᱷᱮᱱ ᱠᱷᱚᱱ ᱜᱚᱰ ᱟᱨ ᱡᱚᱦᱟᱨ, ᱡᱚᱦᱟᱨ᱾ ᱜᱚᱰ ᱟᱨ ᱡᱚᱦᱟᱨ ᱢᱮᱱᱛᱮ ᱫᱚ ᱪᱮᱫᱟᱜ? ᱟᱵᱚ ᱵᱚᱸᱜᱟ ᱵᱩᱨᱩ ᱴᱷᱮᱱ ᱫᱚᱵᱚᱱ ᱡᱚᱦᱟᱨᱚᱜᱼᱟ, ᱜᱚᱰ ᱦᱚᱸᱵᱚᱱ ᱜᱚᱰᱟ᱾ ᱢᱮᱱᱠᱷᱟᱱ ᱚᱱᱟ ᱜᱚᱰ ᱡᱚᱦᱟᱨ ᱨᱮ ᱜᱚᱰ ᱫᱚ ᱱᱟᱥᱮ ᱵᱷᱮᱜᱟᱨᱟ᱾ ᱡᱚᱠᱷᱚᱱ ᱯᱮᱲᱟ ᱞᱮᱠᱟᱛᱮ ᱵᱚᱱ ᱜᱚᱰ ᱟᱠᱚᱣᱟ, ᱚᱱᱟ ᱵᱷᱮᱜᱟᱨᱟ, ᱟᱨ ᱵᱚᱱ ᱡᱚᱦᱟᱨ ᱟᱠᱚᱣᱟ, ᱚᱱᱟ ᱦᱚᱸ ᱵᱷᱮᱜᱟᱨ ᱜᱮᱭᱟ᱾ ᱟᱫᱚ ᱚᱱᱛᱮ ᱫᱚ ᱚᱱᱟ ᱯᱟᱦᱴᱟ ᱫᱚ ᱱᱟᱦᱟᱜ ᱵᱟᱹᱧ ᱨᱚᱨᱚᱲ ᱠᱟᱱᱟ᱾ ᱟᱫᱚ ᱨᱚᱲ ᱛᱮᱭᱟᱜ ᱢᱟ ᱟᱹᱰᱤ ᱰᱷᱮᱨ ᱛᱟᱦᱮᱸ ᱠᱟᱱᱟ, ᱚᱱᱟᱛᱮ ᱚᱱᱟ ᱮᱱᱟᱝ ᱨᱮᱜᱮ ᱱᱟᱭ ᱨᱚᱜᱷᱩᱱᱟᱛᱷ ᱵᱟᱹᱵᱩ ᱩᱱᱤ ᱨᱚᱲ ᱠᱟᱱᱟ ᱡᱮ ᱟᱹᱰᱤ ᱯᱮ ᱠᱷᱟᱴᱚᱭᱟ᱾ ᱟᱨᱦᱚᱸ ᱩᱱᱤ ᱜᱚᱢᱠᱮ ᱜᱮ ᱦᱟᱱᱮ ᱵᱟᱱᱟᱢ ᱦᱚᱸᱭ ᱥᱮᱴᱮᱨ ᱟᱠᱟᱣᱫᱤᱧᱟ᱾ ᱢᱟᱥᱮ, ᱛᱟᱦᱞᱮ ᱪᱤᱠᱟᱛᱮ ᱠᱷᱟᱴᱚᱜᱼᱟ? ᱥᱟᱹᱨᱤ ᱠᱟᱛᱷᱟ ᱢᱮᱱ ᱞᱮᱠᱷᱟᱱ ᱫᱚ, ᱢᱟᱱᱮ, ᱥᱟᱱᱛᱟᱲᱤ ᱦᱤᱥᱟᱹᱵ ᱛᱮ ᱨᱟᱸᱪᱤ ᱤᱭᱩᱱᱤᱵᱷᱟᱨᱥᱤᱴᱤ ᱨᱮ ᱯᱩᱭᱞᱩ PhD holder ᱤᱧ ᱛᱟᱦᱮᱸ ᱠᱟᱱᱟ, ᱟᱨ ᱚᱱᱟ ᱦᱚᱸ ᱥᱮᱨᱮᱧ ᱪᱮᱛᱟᱱ ᱨᱮ᱾ ᱚᱱᱟ ᱛᱮᱜᱮ ᱩᱱᱤ ᱜᱚᱢᱠᱮ ᱫᱚ ᱱᱚᱜᱼᱚᱭ ᱵᱟᱱᱟᱢᱮ ᱥᱩᱨ ᱟᱠᱟᱣᱫᱤᱧᱟ᱾ ᱨᱩᱥᱤᱠᱟ ᱫᱚᱧ ᱵᱟᱝ ᱠᱟᱱᱟ, ᱢᱮᱱᱠᱷᱟᱱᱤᱧ ᱥᱮᱨᱮᱧ ᱫᱟᱲᱮᱭᱟᱜᱼᱟ᱾ ᱟᱨᱤᱧ ᱥᱮᱨᱮᱧ ᱤᱧ ᱮᱦᱚᱵ ᱞᱮᱠᱷᱟᱱ ᱱᱚᱣᱟ ᱠᱟᱸᱫᱷᱟ ᱧᱩᱛ ᱜᱚᱫᱚᱜᱼᱟ᱾ ᱟᱫᱚ ᱵᱟᱹᱧ ᱥᱮᱨᱮᱧᱟ ᱩᱱᱟᱹᱜ ᱫᱚ, ᱟᱨ ᱨᱚᱲ ᱦᱚᱸ ᱟᱹᱰᱤ ᱵᱟᱹᱲᱛᱤ ᱫᱚ ᱱᱟᱦᱟᱜ ᱵᱟᱹᱧ ᱨᱚᱲᱟ, ᱞᱟᱹᱠᱛᱤ ᱡᱚᱠᱷᱟ ᱜᱤᱧ ᱨᱚᱲᱟᱜᱼᱟ᱾ ᱟᱫᱚ ᱚᱱᱟᱛᱮ ᱟᱹᱰᱤ ᱵᱟᱹᱲᱛᱤ ᱵᱟᱝ ᱨᱚᱲ ᱵᱟᱲᱟ ᱠᱟᱛᱮ ᱜᱮ, ᱟᱫᱚ ᱤᱧ ᱯᱟᱦᱴᱟ ᱠᱷᱚᱱ ᱯᱩᱭᱞᱩ ᱛᱮᱫᱚ ᱚᱱᱟ ᱨᱟᱹᱥᱠᱟᱹ ᱨᱟᱥᱟ ᱥᱮᱨᱮᱧ ᱜᱤᱧ ᱟᱹᱲᱛᱤ ᱧᱚᱜ ᱟᱵᱚᱱᱟ᱾ ᱚᱱᱟ ᱛᱤᱱᱟᱹᱜ ᱤᱧ ᱜᱟᱱᱮᱜᱼᱟ, ᱵᱟᱹᱧ ᱜᱟᱱᱮᱜᱼᱟ, ᱨᱟᱦᱟ ᱛᱤᱱᱟᱹᱜ ᱱᱚᱰᱮ ᱜᱟᱯᱟᱱᱟ, ᱵᱟᱭ ᱜᱟᱯᱟᱱᱟ, ᱚᱱᱟ ᱞᱮᱠᱟᱛᱮ ᱮᱱᱦᱚᱧ ᱪᱮᱥᱴᱟᱭᱮᱜᱼᱟ᱾ ᱵᱮᱨᱮᱫ ᱟᱠᱟᱱᱟ ᱥᱟᱱᱛᱟᱲᱤ ᱚᱞᱚᱜ ᱯᱟᱲᱦᱟᱣ ᱯᱟᱸᱥᱠᱩᱲᱟᱹ ᱵᱚᱱᱚᱢᱟᱞᱤ ᱠᱚᱞᱮᱡᱽ ᱨᱮ᱾ ᱯᱟᱲᱦᱟᱜ ᱠᱟᱱᱟ ᱠᱚ ᱟᱵᱚ ᱞᱮᱠᱟᱱ ᱵᱚᱭᱦᱟ ᱢᱤᱥᱤ ᱠᱚ᱾ ᱯᱟᱲᱦᱟᱜ ᱠᱟᱱᱟ ᱠᱚ ᱟᱵᱚ ᱞᱮᱠᱟᱱ ᱵᱚᱭᱦᱟ ᱢᱤᱥᱤ ᱠᱚ᱾ ᱛᱤᱥᱮᱢ ᱪᱮᱫᱟ ᱥᱟᱱᱛᱟᱲᱤ ᱚᱞ ᱪᱤᱠᱤ ᱛᱚᱵᱮᱢ ᱩᱨᱩᱢᱟ᱾ ᱥᱟᱱᱛᱟᱲᱤ ᱥᱟᱶᱛᱟ ᱥᱟᱶᱛᱮ ᱥᱟᱶᱦᱮᱫ ᱛᱤᱱᱟᱹᱜ ᱦᱮᱲᱮᱢᱟ᱾ ᱥᱟᱱᱛᱟᱲᱤ ᱥᱟᱶᱛᱟ ᱥᱟᱶᱛᱮ ᱥᱟᱶᱦᱮᱫ ᱛᱤᱱᱟᱹᱜ ᱦᱮᱲᱮᱢᱟ᱾ ᱥᱟᱱᱛᱟᱲᱤ ᱥᱟᱶᱛᱟ ᱥᱟᱶᱛᱮ ᱥᱟᱶᱦᱮᱫ ᱛᱤᱱᱟᱹᱜ ᱦᱮᱲᱮᱢᱟ᱾ ᱠᱷᱟᱴᱚ ᱠᱷᱟᱴᱚ ᱜᱮ, ᱠᱟᱨᱚᱱ ᱫᱚ ᱨᱚᱲ ᱛᱮᱭᱟᱜ ᱦᱚᱸ ᱢᱮᱱᱟᱜᱼᱟ᱾ ᱟᱨ ᱢᱤᱫᱴᱮᱱ ᱥᱮᱨᱮᱧ ᱟᱯᱮ ᱠᱟᱱᱟ ᱱᱚᱣᱟ ᱨᱮᱱᱟᱜ ᱡᱚᱲ ᱛᱮ, ᱵᱟᱝᱠᱷᱟᱱ ᱱᱟᱦᱟᱜ ᱚᱱᱟ ᱨᱟᱹᱥᱠᱟᱹ ᱨᱟᱥᱟ ᱵᱟᱭ ᱯᱩᱨᱩᱱᱚᱜᱼᱟ᱾ ᱡᱟᱦᱟᱸ ᱞᱮᱠᱟ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱛᱟᱦᱮᱸ ᱠᱟᱱᱟ, ᱟᱵᱚ ᱦᱚᱸ ᱚᱱᱠᱟ ᱜᱮ ᱛᱤᱨᱤ ᱯᱩᱨᱩᱥ ᱠᱚᱦᱚᱸ ᱟᱹᱰᱤ ᱜᱟᱱ ᱜᱮ ᱢᱮᱱᱟᱜ ᱵᱚᱣᱟ, ᱠᱚᱲᱟ ᱠᱩᱲᱤ ᱢᱮᱱᱟᱜ ᱵᱚᱣᱟ᱾ ᱚᱱᱠᱟ ᱞᱮᱠᱟ ᱛᱮᱜᱮ ᱟᱫᱚ ᱥᱮᱨᱮᱧ ᱦᱚᱸ ᱡᱚᱲ ᱛᱮᱜᱮ ᱛᱟᱦᱮᱱ ᱞᱟᱹᱠᱛᱤᱭᱟ᱾ ᱟᱫᱚ ᱡᱟᱦᱟᱸ ᱫᱚ ᱥᱮᱫᱟᱭ ᱦᱟᱯᱲᱟᱢ ᱠᱚᱠᱚ ᱥᱮᱨᱮᱧ ᱟᱹᱜᱩ ᱟᱠᱟᱫ, ᱪᱮᱫ ᱠᱚᱪᱚ ᱠᱚ ᱥᱮᱨᱮᱧ ᱛᱟᱦᱮᱸ ᱫᱚ, ᱟᱫᱚ ᱚᱱᱟ ᱫᱚ ᱦᱩᱭᱩᱜ ᱠᱟᱱᱟ ᱱᱟᱦᱟᱜ ᱥᱤᱝᱨᱟᱹᱭ ᱟᱠᱷᱲᱟ ᱨᱮᱱᱟᱜ ᱥᱮᱨᱮᱧ᱾ ᱥᱤᱝᱨᱟᱹᱭ ᱨᱟᱦᱟᱛᱮ ᱫᱚᱝ ᱥᱮᱨᱮᱧ ᱤᱧ ᱥᱮᱨᱮᱧᱟᱜ ᱠᱟᱱᱟ ᱱᱟᱦᱟᱜ᱾ ᱟᱫᱚ ᱚᱱᱟ ᱫᱚ ᱵᱟᱱᱟᱢ ᱫᱚ ᱱᱟᱦᱟᱜ ᱵᱷᱟᱹᱜᱤ ᱵᱟᱭ ᱜᱟᱯᱟᱱ ᱠᱟᱱᱟ, ᱚᱱᱟ ᱞᱮᱠᱟᱛᱮ ᱱᱤᱝᱠᱟᱹ ᱜᱮᱧ ᱥᱮᱨᱮᱧᱮᱜᱼᱟ᱾ ᱛᱮᱦᱮᱧ ᱫᱚᱧ ᱠᱩᱠᱢᱩ ᱠᱟᱱᱤᱧ ᱢᱟᱱᱟ ᱠᱟᱨᱱᱟᱢᱟ, ᱚᱞᱚᱜ ᱠᱚᱲᱟ ᱥᱟᱶᱱᱟ ᱠᱚ ᱵᱟᱯᱞᱟᱭᱤᱧ ᱠᱟᱱ᱾ ᱚᱞᱚᱜ ᱠᱚᱲᱟ ᱥᱟᱶᱱᱟ ᱠᱚ ᱵᱟᱯᱞᱟᱭᱤᱧ ᱠᱟᱱ᱾ ᱜᱟᱛᱮ ᱢᱟᱱᱟ ᱥᱟᱫᱚᱢ ᱨᱮ, ᱤᱧ ᱢᱟᱱᱟ ᱫᱟᱹᱲ ᱨᱮ, ᱛᱟᱞᱟ ᱠᱩᱞᱦᱤ ᱨᱮ ᱢᱟᱱᱟᱭ ᱰᱤᱜᱤᱨ ᱟᱹᱫᱤᱧ᱾ ᱛᱟᱞᱟ ᱠᱩᱞᱦᱤ ᱨᱮ ᱢᱟᱱᱟᱭ ᱰᱤᱜᱤᱨ ᱟᱹᱫᱤᱧ᱾ ᱟᱭᱳ ᱵᱟᱵᱟ ᱥᱟᱢᱟᱝ ᱨᱮ, ᱫᱤᱥᱚᱢ ᱦᱚᱲ ᱛᱟᱞᱟ ᱨᱮ, ᱛᱟᱞᱟ ᱦᱚᱨᱟᱥᱤ ᱨᱮ ᱢᱟᱱᱟᱭ ᱰᱤᱜᱤᱨ ᱟᱹᱫᱤᱧ᱾ ᱛᱟᱞᱟ ᱦᱚᱨᱟᱥᱤ ᱨᱮ ᱢᱟᱱᱟᱭ ᱰᱤᱜᱤᱨ ᱟᱹᱫᱤᱧ᱾ ᱫᱚᱦᱲᱟ ᱠᱟᱱᱟ᱾ ᱛᱮᱦᱮᱧ ᱫᱚᱧ ᱠᱩᱠᱢᱩ ᱠᱟᱱ ᱤᱧ ᱢᱟᱱᱟ ᱠᱟᱨᱱᱟᱢᱟ, ᱚᱞᱚᱜ ᱠᱚᱲᱟ ᱥᱟᱶᱱᱟ ᱠᱚ ᱵᱟᱯᱞᱟᱭᱤᱧ ᱠᱟᱱ᱾ ᱚᱞᱚᱜ ᱠᱚᱲᱟ ᱥᱟᱶᱱᱟ ᱠᱚ ᱵᱟᱯᱞᱟᱭᱤᱧ ᱠᱟᱱ᱾ ᱟᱹᱛᱩ ᱦᱚᱲ ᱥᱟᱢᱟᱝ ᱨᱮ, ᱟᱭᱳ ᱵᱟᱵᱟ ᱛᱟᱞᱟ ᱨᱮ, ᱛᱟᱞᱟ ᱠᱩᱞᱦᱤ ᱨᱮ ᱢᱟᱱᱟ ᱠᱚ ᱱᱟᱹᱪᱩᱨᱮᱫ ᱞᱤᱧ᱾ ᱛᱟᱞᱟ ᱠᱩᱞᱦᱤ ᱨᱮ ᱢᱟᱱᱟ ᱠᱚ ᱱᱟᱹᱪᱩᱨᱮᱫ ᱞᱤᱧ᱾ ᱟᱭᱳ ᱵᱟᱵᱟ ᱥᱟᱢᱟᱝ ᱨᱮ, ᱫᱤᱥᱚᱢ ᱦᱚᱲ ᱛᱟᱞᱟ ᱰᱤᱜᱤᱨᱟᱹ ᱫᱤᱧ, ᱛᱟᱞᱟ ᱦᱚᱨᱟᱥᱤ ᱨᱮ ᱢᱟᱢᱟᱭ ᱰᱤᱜᱤᱨᱟᱹ ᱫᱤᱧ, ᱛᱟᱞᱟ ᱦᱚᱨᱟᱥᱤ ᱨᱮ ᱢᱟᱢᱟᱭ ᱰᱤᱜᱤᱨᱟᱹ ᱫᱤᱧ᱾ ᱢᱟ, ᱟᱹᱰᱤ ᱢᱚᱱ ᱞᱟᱜᱟᱣ ᱠᱟᱛᱮ ᱯᱮ ᱟᱸᱡᱚᱢ ᱠᱮᱫ ᱛᱟᱵᱚᱱᱟ, ᱚᱱᱟ ᱵᱟᱠᱷᱨᱟ ᱛᱮ ᱟᱹᱰᱤ ᱟᱹᱰᱤ ᱥᱟᱨᱦᱟᱣ᱾ ᱟᱫᱚ ᱛᱮᱦᱮᱧ ᱢᱟ ᱯᱟᱹᱨᱥᱤ ᱡᱤᱛᱠᱟᱹᱨ ᱢᱟᱦᱟ᱾ ᱤᱧ ᱱᱚᱣᱟ ᱞᱟᱦᱟᱛᱮ ᱡᱚᱠᱷᱚᱱ ᱦᱚᱭᱛᱳ ᱟᱵᱚᱣᱟᱜ ᱯᱟᱹᱨᱥᱤ ᱟᱹᱣᱨᱤ ᱡᱤᱛᱠᱟᱹᱨ ᱞᱮᱱ ᱛᱟᱦᱮᱸᱫ, ᱩᱱ ᱠᱷᱚᱱᱟᱜ ᱜᱮ ᱥᱟᱞᱠᱷᱟᱱ ᱢᱩᱨᱢᱩ ᱦᱚᱸ ᱩᱱᱟᱹᱜ ᱵᱟᱭ ᱨᱚᱲ ᱟᱠᱟᱫᱼᱟ ᱥᱮ ᱞᱮᱠᱪᱟᱨ ᱟᱠᱟᱫᱼᱟ, ᱡᱟᱦᱟᱸ ᱛᱤᱱᱟᱹᱜ ᱤᱧᱤᱧ ᱨᱚᱲ ᱟᱠᱟᱫᱼᱟ ᱥᱮᱧ ᱞᱮᱠᱪᱟᱨ ᱟᱠᱟᱫᱼᱟ᱾ ᱢᱟᱱᱮ ᱢᱤᱫ ᱫᱷᱟᱣ ᱨᱮ 4 ᱠᱷᱚᱱ 4.5 ᱜᱷᱚᱱᱴᱟ ᱫᱷᱟᱹᱵᱤᱡ ᱵᱟᱨ ᱯᱮ ᱴᱷᱮᱱᱤᱧ ᱨᱚᱲ ᱟᱠᱟᱫᱼᱟ᱾ ᱠᱞᱟᱥ ᱨᱮᱢᱟ 2-3 ᱜᱷᱚᱱᱴᱟ ᱢᱟ ᱢᱮᱱᱟᱜ ᱜᱮᱭᱟ, ᱚᱱᱟ ᱫᱚ ᱛᱚᱸᱜᱮ ᱨᱮ᱾ ᱛᱚ ᱵᱟᱦᱨᱮ ᱨᱮᱦᱚᱸ ᱱᱚᱝᱠᱟ ᱜᱮ ᱨᱚᱲ ᱦᱩᱭ ᱟᱠᱟᱱ ᱜᱮᱭᱟ᱾ ᱟᱫᱚ ᱚᱠᱛᱚ ᱠᱚ ᱟᱹᱰᱤ ᱠᱷᱟᱴᱚ ᱤᱫᱤ ᱠᱟᱛᱮ ᱮᱱᱠᱷᱟᱱ ᱢᱟ ᱱᱟᱦᱟᱜ ᱚᱠᱟᱧ ᱥᱟᱵ ᱧᱟᱢᱟ, ᱩᱭᱦᱟᱹᱨ ᱧᱟᱢᱟ, ᱚᱱᱟ ᱱᱟᱦᱟᱜ ᱴᱷᱤᱠ ᱵᱟᱝ ᱜᱟᱱᱚᱜᱼᱟ᱾ ᱟᱫᱚ ᱮᱱᱛᱮ ᱨᱮᱦᱚᱸ ᱡᱟᱜᱮ ᱛᱮᱦᱮᱧᱟᱜ ᱱᱚᱣᱟ ᱵᱮᱵᱚᱥᱛᱷᱟ ᱞᱮᱠᱟᱛᱮ ᱟᱸᱡᱚᱢ ᱠᱟᱜ ᱛᱟᱵᱚᱱ ᱯᱮ᱾ ᱯᱩᱭᱞᱩ ᱫᱚ ᱱᱤᱭᱟᱹᱧ ᱞᱟᱹᱭᱟ ᱡᱮ ᱯᱟᱹᱨᱥᱤ ᱫᱚ ᱪᱮᱫ ᱠᱟᱱᱟ, ᱡᱟᱦᱟᱸ ᱫᱚ ᱦᱚᱭᱛᱳ ᱯᱟᱹᱨᱥᱤ ᱡᱤᱛᱠᱟᱹᱨ ᱢᱟᱦᱟ ᱵᱚᱱ ᱢᱟᱱᱟᱣᱮᱫᱼᱟ᱾ ᱯᱟᱹᱨᱥᱤ ᱫᱚ ᱨᱚᱲ ᱠᱟᱱᱟ᱾ ᱨᱚᱲ ᱢᱮᱱᱛᱮ ᱫᱚ ᱪᱮᱫ? ᱱᱚᱜᱼᱚᱭ ᱡᱮ ᱟᱵᱚ ᱟᱨ ᱢᱤᱫ ᱦᱚᱲ ᱥᱟᱞᱟᱜ ᱡᱟᱦᱟᱸᱭ ᱜᱮ ᱱᱟᱦᱟᱜ, ᱩᱱᱤ ᱥᱟᱞᱟᱜ ᱠᱟᱛᱷᱟ ᱵᱚᱱ ᱮᱯᱮᱢ ᱪᱟᱯᱟᱞ ᱠᱟᱱᱟ, ᱟᱵᱚᱣᱟᱜ ᱵᱷᱟᱵᱽ ᱟᱨ ᱵᱤᱪᱟᱹᱨ ᱥᱮ ᱩᱭᱦᱟᱹᱨ ᱵᱷᱟᱵᱽᱱᱟ, ᱱᱚᱣᱟ ᱵᱚᱱ ᱪᱟᱞ ᱪᱟᱯᱟᱞ ᱠᱟᱱᱟ᱾ ᱚᱱᱟ ᱞᱮᱠᱟᱛᱮ ᱢᱟᱱᱮ ᱯᱟᱹᱨᱥᱤ ᱫᱚ ᱮᱢ ᱮᱯᱮᱢ ᱵᱷᱟᱵᱽ ᱪᱟᱯᱟᱞ ᱡᱤᱱᱤᱥ ᱠᱟᱱᱟ, ᱠᱷᱟᱴᱚ ᱛᱮᱜᱮ᱾ ᱚᱱᱠᱟᱜᱮ ᱯᱟᱹᱨᱥᱤ ᱥᱟᱶ ᱥᱟᱶᱛᱮ ᱟᱵᱚᱣᱟᱜ ᱯᱟᱹᱨᱥᱤ ᱨᱮᱱᱟᱜ ᱞᱟᱠᱪᱟᱨ ᱢᱮᱱᱟᱜᱼᱟ᱾ ᱞᱟᱠᱪᱟᱨ ᱨᱮᱱᱟᱜ ᱜᱮ ᱢᱤᱫᱴᱟᱝ ᱦᱟᱹᱴᱤᱧ ᱠᱟᱱᱟ ᱯᱟᱹᱨᱥᱤ ᱦᱚᱸ ᱟᱨ ᱥᱟᱶᱦᱮᱫ ᱦᱚᱸ᱾ ᱟᱨ ᱚᱱᱟᱛᱮ ᱯᱟᱹᱨᱥᱤ ᱫᱚ ᱥᱟᱶᱛᱟ ᱨᱮᱱᱟᱜ ᱡᱤᱱᱤᱥ ᱠᱟᱱᱟ ᱥᱮ ᱫᱷᱚᱱ ᱠᱟᱱᱟ, ᱚᱱᱟ ᱫᱚ ᱟᱨᱡᱟᱣᱚᱜᱼᱟ᱾ ᱚᱱᱟ ᱢᱮᱱᱛᱮᱜᱮ ᱚᱠᱚᱭ ᱚᱱᱟᱨᱮ ᱛᱤᱱᱟᱹᱜ ᱜᱟᱹᱦᱤᱨ ᱢᱟᱹᱦᱤᱨ ᱟᱛᱮ ᱟᱸᱡᱚᱢᱟ, ᱩᱱᱤᱜᱮ ᱚᱱᱟ ᱫᱚᱭ ᱪᱮᱫ ᱫᱟᱲᱮᱭᱟᱜᱼᱟ᱾ ᱮᱱᱟᱝ ᱨᱮ ᱯᱩᱭᱞᱳ ᱨᱮ ᱱᱚᱰᱮ ᱡᱟᱦᱟᱸ ᱯᱟᱛᱷᱟᱢ ᱩᱰᱷᱟᱹᱣ ᱮᱱᱟ, ᱯᱟᱛᱷᱟᱢ ᱨᱮᱱᱟᱜ ᱧᱩᱛᱩᱢ ᱛᱟᱦᱮᱸ ᱠᱟᱱᱟ ᱯᱤᱲᱤ᱾ ᱜᱩᱢᱫᱟ ᱜᱚᱢᱠᱮ ᱠᱚ ᱢᱮᱛᱟ ᱫᱮᱭᱟ ᱡᱮ, "ᱢᱟ ᱚᱱᱟ ᱠᱟᱹᱡ ᱞᱟᱹᱭ ᱯᱩᱥᱴᱟᱹᱣ ᱠᱟᱜ ᱢᱮ᱾" ᱟᱫᱚ ᱯᱤᱲᱤ ᱢᱟᱱᱮ ᱫᱚ ᱥᱚᱡᱷᱮ ᱠᱟᱛᱷᱟ ᱛᱮᱫᱚ ᱤᱧ ᱫᱩᱧ ᱞᱟᱹᱭᱟ ᱢᱟᱫ, ᱡᱟᱦᱟᱸ ᱫᱚ ᱩᱴᱤᱭᱟᱱᱟ᱾ ᱟᱨ ᱚᱱᱟ ᱫᱚ ᱵᱳᱭᱜᱟᱱᱤᱠ ᱵᱷᱟᱥᱟ ᱛᱮᱫᱚ ᱛᱟᱥᱟᱫ ᱠᱟᱱᱟ, ᱫᱟᱨᱮ ᱫᱚ ᱵᱟᱝ ᱠᱟᱱᱟ᱾ ᱟᱫᱚ ᱚᱱᱠᱟ ᱞᱮᱠᱟᱛᱮ ᱚᱱᱮ ᱚᱱᱟ ᱢᱟᱫ ᱨᱮᱱᱟᱜ ᱜᱮ ᱡᱟᱦᱟᱸ ᱯᱤᱴᱟᱹᱨᱤ ᱠᱚ ᱵᱮᱱᱟᱣᱟ, ᱚᱱᱟᱛᱮ ᱚᱱᱟ ᱫᱚᱠᱚ ᱯᱤᱲᱤ ᱯᱤᱴᱟᱹᱨᱤ ᱠᱚ ᱧᱩᱛᱩᱢᱟ᱾ ᱟᱨ ᱚᱱᱮ ᱚᱱᱟ ᱯᱤᱲᱤ ᱯᱤᱴᱟᱹᱨᱤ ᱫᱚ ᱱᱤᱛ ᱨᱮᱱᱟᱜ ᱠᱟᱛᱷᱟ ᱫᱚ ᱵᱟᱝ ᱠᱟᱱᱟ, ᱦᱟᱱᱮ ᱥᱤᱱᱫᱷᱩ ᱥᱚᱵᱷᱭᱚᱛᱟ ᱢᱟᱲᱟᱝ᱾ ᱥᱤᱱᱫᱷᱩ ᱥᱚᱵᱷᱭᱚᱛᱟ ᱢᱟᱲᱟᱝ ᱢᱟᱱᱮ ᱫᱚ ᱛᱤᱱᱟᱹᱜ ᱢᱟᱨᱮ ᱨᱮᱱᱟᱜ ᱠᱟᱛᱷᱟ ᱠᱟᱱᱟ? ᱛᱟᱦᱚᱞᱮ ᱠᱷᱟᱱ ᱫᱚ ᱟᱵᱚ ᱛᱤᱱᱟᱹᱜ ᱵᱚᱱ ᱢᱟᱨᱮᱭᱟ, ᱱᱚᱣᱟ ᱱᱚᱰᱮ ᱠᱟᱹᱡ ᱱᱟᱥᱮᱱᱟᱜ ᱠᱷᱟᱴᱚ ᱛᱤᱧ ᱞᱟᱹᱭ ᱠᱟᱜ ᱠᱟᱱᱟ᱾ ᱱᱚᱰᱮ ᱥᱩᱨ ᱨᱮ ᱠᱷᱚᱲᱚᱜᱽᱯᱩᱨ ᱛᱟᱦᱮᱸ ᱟᱠᱟᱱᱟ, ᱡᱚᱛᱚ ᱵᱚᱱ ᱵᱟᱰᱟᱭᱟ᱾ ᱚᱱᱟ ᱠᱷᱚᱲᱚᱜᱽᱯᱩᱨ ᱨᱮ IIT institute ᱢᱮᱱᱟᱜᱼᱟ, ᱟᱨ ᱡᱟᱦᱟᱸ ᱫᱚ ᱵᱷᱟᱨᱚᱛ ᱫᱤᱥᱚᱢ ᱨᱮᱱᱟᱜ ᱢᱚᱫᱟᱨ ᱤᱱᱥᱴᱤᱴᱤᱭᱩᱴ ᱠᱚ ᱢᱮᱛᱟᱜ ᱠᱟᱱᱟ, ᱮᱸᱜᱟᱛ ᱤᱱᱥᱴᱤᱴᱤᱭᱩᱴ ᱠᱚ ᱢᱮᱛᱟᱜ ᱠᱟᱱᱟ᱾ ᱚᱱᱟ ᱮᱸᱜᱟᱛ ᱤᱱᱥᱴᱤᱴᱤᱭᱩᱴ ᱨᱤᱱᱤᱡ ᱜᱮ ᱵᱷᱩᱛᱚᱛᱛᱚ ᱵᱤᱵᱷᱟᱜᱽ ᱨᱤᱱᱤᱡ ᱯᱨᱚᱯᱷᱮᱥᱚᱨ ᱚᱨᱤᱱᱫᱚᱢ ᱥᱚᱨᱠᱟᱨ, ᱡᱟᱦᱟᱸ ᱫᱚ ᱡᱚᱢᱥᱮᱫᱽᱯᱩᱨ ᱠᱷᱚᱱᱟᱜ ᱩᱛᱤᱛ ᱵᱟᱱᱤ ᱵᱟᱨᱭᱟ ᱰᱮᱞᱤ ᱯᱮᱯᱟᱨ ᱨᱤᱱ ᱥᱟᱥᱟᱯᱲᱟᱣ ᱠᱤᱱ ᱩᱱᱤᱭᱟᱜ ᱤᱱᱴᱟᱨᱵᱷᱤᱭᱩ ᱠᱤᱱ ᱦᱟᱛᱟᱣ ᱞᱮᱫᱼᱟ᱾ ᱟᱨ ᱚᱱᱟ ᱦᱚᱸ 5 ᱚᱠᱴᱳᱵᱚᱨ 2016 ᱨᱮ᱾ ᱟᱫᱚ ᱚᱱᱠᱟ ᱞᱮᱠᱟᱛᱮ ᱩᱱᱤᱭᱟᱜ ᱤᱱᱴᱟᱨᱵᱷᱤᱭᱩ ᱞᱮᱠᱟᱛᱮ ᱚᱱᱟ ᱯᱮᱯᱟᱨ ᱨᱮᱦᱚᱸ ᱠᱚ ᱦᱟᱭᱞᱟᱭᱤᱴ ᱞᱮᱫᱼᱟ᱾ ᱟᱫᱚ ᱩᱱᱤ ᱯᱨᱚᱯᱷᱮᱥᱚᱨ ᱚᱨᱤᱱᱫᱚᱢ ᱥᱚᱨᱠᱟᱨᱟᱜ ᱠᱟᱛᱷᱟ ᱞᱮᱠᱟ ᱛᱮᱫᱚ ᱟᱵᱚ ᱥᱟᱱᱛᱟᱲ ᱟᱹᱫᱤᱵᱟᱹᱥᱤ ᱫᱚ 8 ᱠᱷᱚᱱᱟᱜ 9 ᱦᱟᱡᱟᱨ ᱥᱮᱨᱢᱟ ᱵᱚᱱ ᱢᱟᱨᱮᱭᱟ᱾ ᱟᱨ ᱚᱠᱟ ᱛᱟᱹᱨᱤ ᱨᱮᱵᱚᱱ ᱢᱟᱨᱮᱭᱟ? ᱚᱱᱟ ᱫᱚ ᱦᱩᱭᱩᱜ ᱠᱟᱱᱟ ᱱᱚᱜᱼᱚᱭ DNA test. ᱡᱟᱦᱟᱸ ᱫᱚ ᱢᱟᱭᱟᱝ ᱨᱮᱱᱟᱜ ᱴᱮᱥᱴ, ᱚᱱᱟ, ᱟᱨ ᱪᱮᱫ ᱨᱮᱰᱤᱭᱳ ᱠᱟᱨᱵᱚᱱ, ᱱᱚᱣᱟ ᱵᱟᱨᱭᱟ ᱴᱮᱥᱴ ᱞᱮᱠᱟᱛᱮ ᱟᱵᱚ ᱵᱚᱱ ᱢᱟᱨᱮᱭᱟ᱾ ᱟᱫᱚ ᱚᱱᱟᱛᱮ ᱥᱤᱱᱫᱷᱩ ᱥᱚᱵᱷᱭᱚᱛᱟ ᱫᱚ ᱢᱟᱱᱮ ᱦᱟᱱᱮ ᱤᱥᱟ ᱢᱚᱥᱤ ᱡᱚᱱᱢᱚ ᱨᱮᱱᱟᱜ ᱢᱟᱲᱟᱝ ᱨᱮ 2500 ᱠᱷᱚᱱᱟᱜ ᱢᱟᱱᱮ 1500 ᱵᱷᱤᱛᱨᱤ ᱨᱮ ᱚᱱᱟ ᱛᱟᱦᱮᱸ ᱠᱟᱱᱟ᱾ ᱤᱛᱤᱦᱟᱥ ᱠᱚᱫᱚ ᱠᱚ ᱞᱟᱹᱭᱟ ᱡᱮ 2500 ᱠᱷᱚᱱᱟᱜ 1750, ᱢᱮᱱᱠᱷᱟᱱ ᱚᱱᱟ ᱫᱚ ᱯᱩᱨᱟᱹᱯᱩᱨᱤ ᱨᱮᱫᱚ 1500 ᱫᱷᱟᱹᱵᱤᱡ᱾ ᱟᱨ ᱱᱩᱠᱩ ᱫᱤᱠᱩ ᱯᱩᱥᱤ ᱠᱚ, ᱵᱟᱢᱵᱲᱮ ᱠᱚ, ᱥᱮ ᱱᱩᱠᱩ ᱵᱩᱥᱴᱩᱢ ᱠᱚ, ᱱᱩᱠᱩ ᱫᱚ ᱩᱱᱤ ᱤᱥᱟ ᱢᱚᱥᱤ ᱡᱚᱱᱢᱚ ᱨᱮᱱᱟᱜ 1200 ᱟᱥᱯᱟᱥ ᱨᱮᱠᱚ ᱦᱮᱡ ᱟᱠᱟᱱᱟ᱾ ᱟᱨᱦᱚᱸ ᱠᱚ ᱞᱟᱹᱭᱟ ᱨᱟᱢᱟᱭᱚᱱ ᱫᱚ ᱚᱱᱟ ᱩᱱᱤᱭᱟᱜ ᱡᱚᱱᱢᱚ ᱨᱮᱱᱟᱜ ᱢᱟᱲᱟᱝ ᱨᱮᱱᱟᱜ 950 ᱠᱚᱨᱮ ᱦᱩᱭᱟ᱾ ᱢᱟᱦᱟᱵᱷᱟᱨᱚᱛ, ᱨᱟᱢᱟᱭᱚᱱᱤᱧ ᱞᱟᱹᱭ ᱠᱮᱜᱼᱟ᱾ ᱟᱨ ᱨᱟᱢᱟᱭᱚᱱ ᱫᱚ 400 ᱠᱷᱚᱱᱟᱜ 600 ᱵᱷᱤᱛᱨᱤ ᱨᱮᱠᱚ ᱞᱟᱹᱭ ᱟᱠᱟᱫ ᱠᱚ᱾ ᱟᱨ ᱚᱱᱟᱜᱮ ᱨᱟᱢᱟᱭᱚᱱ ᱫᱚ ᱡᱚᱛᱚ ᱮᱲᱮ ᱠᱟᱛᱷᱟ ᱠᱟᱱᱟ, ᱠᱟᱞᱯᱚᱱᱤᱠ ᱠᱟᱛᱷᱟ ᱠᱟᱱᱟ᱾ ᱟᱨ ᱢᱟᱦᱟᱵᱷᱟᱨᱚᱛ ᱦᱚᱸ ᱟᱵᱚ ᱟᱹᱫᱤᱵᱟᱹᱥᱤᱭᱟᱜ ᱜᱮ, ᱟᱹᱫᱤᱵᱟᱹᱥᱤ ᱛᱟᱞᱟᱨᱮ ᱡᱩᱫᱽᱫᱷᱚ ᱨᱮᱱᱟᱜ ᱠᱟᱛᱷᱟ ᱠᱚ ᱛᱟᱦᱮᱸ ᱟᱠᱟᱱᱟ᱾ ᱟᱫᱚ ᱚᱱᱟᱛᱮ ᱱᱟᱜᱟᱢ ᱨᱮᱦᱚᱸ ᱟᱹᱰᱤ ᱜᱚᱴᱟᱝ ᱛᱟᱦᱮᱸ ᱟᱠᱟᱱᱟ᱾ ᱢᱟᱨᱮ ᱦᱚᱲ ᱠᱟᱱᱟ ᱵᱚᱱ᱾ ᱯᱨᱤ ᱢᱮᱴᱟᱞᱤᱠ, ᱱᱚᱣᱟ ᱠᱟᱛᱷᱟᱧ ᱞᱟᱹᱭ ᱞᱮᱜᱼᱟ, ᱢᱟᱱᱮ ᱫᱷᱟᱹᱛᱩ ᱟᱵᱤᱥᱠᱟᱨ ᱢᱟᱲᱟᱝ᱾ ᱮᱱᱠᱷᱟᱱ ᱫᱷᱟᱹᱛᱩ ᱫᱚ ᱟᱵᱤᱥᱠᱟᱨ ᱟᱠᱟᱱᱟ, ᱡᱚᱛᱚ ᱠᱷᱚᱱ ᱢᱟᱲᱟᱝ ᱫᱚ ᱛᱟᱸᱵᱟ ᱟᱵᱤᱥᱠᱟᱨ ᱟᱠᱟᱱᱟ᱾ ᱟᱨ ᱚᱱᱟ ᱫᱚ ᱢᱟᱱᱮ ᱥᱤᱱᱫᱷᱩ ᱥᱚᱵᱷᱭᱚᱛᱟ ᱮᱦᱚᱵ ᱠᱷᱚᱱᱟᱜ ᱢᱟᱲᱟᱝ ᱨᱮᱜᱮ, ᱛᱤᱥᱨᱮ ᱚᱱᱮ 10-12 ᱦᱟᱡᱟᱨ ᱚᱠᱛᱚ ᱨᱮ, ᱛᱟᱦᱞᱮ ᱠᱷᱟᱱ ᱟᱹᱰᱤ ᱢᱟᱲᱟᱝ ᱨᱮ᱾ ᱮᱱᱠᱷᱟᱱ ᱚᱱᱟ ᱯᱤᱲᱤ ᱯᱤᱴᱟᱹᱨᱤ ᱫᱚ ᱚᱱᱮ ᱚᱱᱟ ᱫᱷᱟᱹᱛᱩ ᱵᱮᱱᱟᱣ ᱢᱟᱲᱟᱝ ᱨᱮᱱᱟᱜ ᱡᱤᱱᱤᱥ ᱠᱟᱱ ᱛᱟᱵᱚᱱᱟ᱾ ᱚᱱᱟ ᱛᱮᱜᱮ ᱟᱵᱚᱣᱟᱜ ᱞᱟᱠᱪᱟᱨ ᱨᱮᱦᱚᱸ ᱚᱱᱟ ᱠᱚ ᱡᱚᱛᱚ ᱯᱚᱨᱮᱡ ᱢᱮᱱᱟᱜᱼᱟ, ᱛᱟᱦᱮᱸ ᱟᱠᱟᱱᱟ᱾ ᱵᱟᱦᱟ ᱥᱮᱨᱮᱧ ᱨᱮ ᱛᱟᱦᱮᱸ ᱟᱠᱟᱱᱟ, ᱟᱨᱚ ᱥᱚᱦᱨᱟᱭ ᱥᱮᱨᱮᱧ ᱨᱮ ᱛᱟᱦᱮᱸ ᱟᱠᱟᱱᱟ, ᱟᱹᱰᱤ ᱡᱟᱭᱜᱟ ᱨᱮ ᱛᱟᱦᱮᱸ ᱟᱠᱟᱱᱟ᱾ ᱟᱵᱚᱣᱟᱜ ᱱᱟᱜᱟᱢ ᱫᱚ ᱡᱚᱛᱚᱣᱟᱜ ᱠᱚ ᱨᱮᱡ ᱪᱟᱵᱟ ᱠᱮᱫ ᱵᱚᱱᱟ, ᱟᱵᱚᱣᱟᱜ ᱡᱚᱛᱚ ᱠᱚ ᱟᱫ ᱠᱮᱭᱟ, ᱡᱟᱦᱟᱸ ᱥᱟᱡᱟᱣᱟ, ᱢᱮᱱᱠᱷᱟᱱ ᱥᱮᱨᱮᱧ ᱫᱚ ᱵᱟᱠᱚ ᱨᱮᱡ ᱫᱟᱲᱮ ᱟᱠᱟᱣᱟᱫ ᱵᱚᱱᱟ, ᱠᱟᱛᱷᱟ ᱠᱟᱹᱦᱱᱤ ᱫᱚ ᱵᱟᱠᱚ ᱨᱮᱡ ᱫᱟᱲᱮ ᱟᱠᱟᱣᱟᱫ ᱵᱚᱱᱟ᱾ ᱚᱱᱟᱜᱮ ᱟᱵᱚ ᱴᱷᱮᱱ ᱛᱟᱦᱮᱸ ᱟᱠᱟᱱᱟ᱾ ᱟᱨ ᱯᱟᱹᱦᱤᱞ ᱛᱤᱞᱠᱟᱹ ᱢᱟᱹᱡᱷᱤ ᱦᱚᱸ ᱠᱟᱹᱭᱛᱷᱤ ᱞᱤᱯᱤ ᱛᱮ ᱚᱞ ᱞᱮᱫᱟᱭ᱾ ᱠᱟᱹᱭᱛᱷᱤ ᱞᱤᱯᱤ ᱯᱚᱨᱮ ᱫᱚ ᱱᱚᱜᱼᱚᱭ ᱥᱤᱱᱫᱷᱩ ᱥᱚᱵᱷᱭᱚᱛᱟ ᱨᱮ ᱡᱟᱦᱟᱸ ᱞᱤᱯᱤ ᱠᱚ, ᱚᱱᱟ ᱦᱚᱸ ᱟᱵᱚᱣᱟᱜ ᱜᱮ ᱠᱟᱱᱟ᱾ ᱚᱸᱰᱮ ᱦᱟᱹᱱᱤ ᱢᱤᱫᱴᱟᱝ ᱠᱷᱨᱤᱥᱪᱟᱱ ᱥᱟᱱᱛᱟᱲ ᱠᱟᱱᱟᱭ, ᱢᱮᱱᱠᱷᱟᱱ ᱥᱟᱱᱛᱟᱲᱤᱭᱟᱹ ᱜᱮ ᱚᱞ ᱟᱠᱟᱫᱟᱭ ᱟᱨ ᱩᱱᱤ ᱞᱟᱹᱭ ᱦᱚᱪᱚ ᱟᱠᱟᱫᱟᱭ ᱡᱮ ᱥᱤᱱᱫᱷᱩ ᱥᱚᱵᱷᱭᱚᱛᱟ ᱨᱮ ᱡᱟᱦᱟᱸ ᱞᱤᱯᱤ ᱛᱟᱦᱮᱸ ᱠᱟᱱᱟ, ᱚᱱᱟ ᱫᱚ ᱥᱟᱱᱛᱟᱲᱟᱜ ᱜᱮ ᱠᱟᱱᱟ᱾ ᱚᱱᱠᱟᱜᱮ ᱱᱤᱨᱢᱚᱞ ᱢᱟᱦᱟᱛᱚ ᱢᱤᱫᱴᱟᱝ, ᱱᱤᱨᱢᱚᱞ ᱵᱚᱨᱢᱟᱭ ᱛᱟᱦᱮᱸ ᱠᱟᱱᱟ, ᱩᱱᱤ ᱦᱚᱸ ᱢᱟᱱᱮ ᱱᱚᱣᱟ ᱯᱟᱛᱷᱟᱢ ᱨᱮ ᱥᱚᱫᱚᱨ ᱞᱮᱫᱟᱭ ᱡᱮ ᱱᱚᱣᱟ ᱡᱟᱦᱟᱸ ᱥᱤᱱᱫᱷᱩ ᱥᱚᱵᱷᱭᱚᱛᱟ ᱨᱮᱱᱟᱜ ᱞᱤᱯᱤ ᱥᱮ ᱪᱤᱠᱤ ᱫᱚ, ᱚᱱᱟ ᱦᱚᱸ ᱢᱟᱱᱮ ᱥᱟᱱᱛᱟᱲᱟᱜ ᱜᱮ ᱠᱟᱱᱟ ᱢᱮᱱᱛᱮ᱾ ᱛᱚ ᱚᱱᱠᱟᱛᱮ ᱤᱱᱤ ᱥᱩᱢᱩᱝ ᱫᱚ ᱵᱟᱝ, ᱟᱨᱚ ᱮᱴᱟᱜ ᱠᱚ ᱟᱨᱚ ᱠᱚ ᱨᱚᱲ ᱟᱠᱟᱫ ᱠᱚ, ᱞᱟᱹᱭ ᱟᱠᱟᱫ ᱠᱚ, ᱚᱞ ᱟᱠᱟᱫ ᱠᱚ᱾ ᱛᱚ ᱱᱚᱝᱠᱟ ᱞᱮᱠᱟᱛᱮ ᱟᱵᱚ ᱛᱮ ᱟᱵᱚ ᱵᱚᱱ ᱯᱨᱚᱢᱟᱱᱚᱜ ᱠᱟᱱᱟ ᱡᱮ ᱢᱟᱨᱮ ᱦᱚᱲ ᱠᱟᱱᱟ ᱵᱚᱱ᱾ ᱟᱨ ᱟᱵᱚ ᱴᱷᱮᱱ ᱢᱟᱨᱮ ᱞᱟᱠᱪᱟᱨ ᱱᱤᱛ ᱦᱚᱸ ᱢᱮᱱᱟᱜᱼᱟ᱾ ᱵᱮᱝᱜᱚᱞ ᱨᱮ ᱚᱱᱟᱜᱮ ᱱᱚᱰᱮ ᱚᱱᱟ ᱢᱤᱫᱴᱟᱝ ᱞᱟᱠᱪᱟᱨ ᱡᱟᱦᱟᱸ ᱫᱚ ᱟᱵᱚ ᱥᱟᱱᱛᱟᱲᱟᱜ ᱟᱫ ᱟᱠᱟᱱᱟ᱾ ᱟᱨ ᱱᱚᱰᱮ ᱛᱤᱥ ᱵᱚᱱ ᱦᱮᱡ ᱟᱠᱟᱱᱟ ᱵᱮᱝᱜᱚᱞ? ᱢᱚᱴᱟᱢᱩᱴᱤ ᱵᱮᱝᱜᱚᱞ ᱫᱚ ᱦᱟᱱᱮ ᱵᱤᱯᱷᱳᱨ ᱠᱨᱟᱭᱤᱥᱴ ᱨᱮᱜᱮ, ᱚᱱᱟ 1750 ᱟᱥᱯᱟᱥ ᱨᱮᱜᱮ᱾ ᱱᱚᱣᱟ ᱪᱤᱠᱟ ᱵᱟᱰᱟᱭ ᱟᱠᱟᱱᱟ? ᱱᱚᱰᱮ ᱡᱚᱠᱷᱚᱱ ᱢᱟᱱᱮ ᱵᱤᱫᱽᱭᱟᱥᱟᱜᱚᱨ ᱤᱭᱩᱱᱤᱵᱷᱟᱨᱥᱤᱴᱤ ᱦᱮᱡ ᱦᱩᱭᱮᱱᱟ 10 ᱨᱮ, ᱮᱱᱠᱷᱟᱱ ᱱᱚᱰᱮ ᱢᱤᱫᱴᱟᱝ ᱠᱚᱨᱱᱚᱜᱚᱲ ᱢᱮᱱᱟᱜᱼᱟ, ᱫᱩᱨᱜᱟ ᱢᱚᱱᱫᱤᱨ ᱢᱮᱱᱟᱜᱼᱟ᱾ ᱚᱸᱰᱮᱱᱟᱜ ᱵᱤᱥᱚᱭ ᱨᱮ ᱯᱷᱚᱞᱚᱠ ᱠᱚ ᱵᱮᱱᱟᱣ ᱟᱠᱟᱫ ᱠᱚ, ᱥᱤᱞᱟᱞᱮᱠᱷ ᱠᱚ ᱵᱮᱱᱟᱣ ᱟᱠᱟᱫ, ᱫᱷᱤᱨᱤ ᱨᱮᱠᱚ ᱚᱞ ᱦᱚᱪᱚ ᱟᱠᱟᱫ ᱠᱚᱣᱟ, ᱵᱟᱝᱞᱟ ᱛᱮ, ᱤᱝᱞᱤᱥ ᱛᱮ ᱟᱨ ᱥᱟᱱᱛᱟᱲ ᱛᱮ᱾ ᱟᱫᱚ ᱚᱱᱟ ᱤᱝᱞᱤᱥ ᱛᱮ ᱛᱟᱦᱮᱸ ᱠᱟᱱᱟ, ᱤᱝᱞᱤᱥᱟᱜ ᱜᱮ ᱟᱨᱚ ᱠᱚ ᱥᱟᱱᱛᱟᱲ ᱦᱚᱪᱚ ᱠᱮᱫ ᱞᱮᱭᱟ᱾ ᱚᱱᱟᱨᱮ ᱚᱱᱟ ᱠᱟᱛᱷᱟ ᱫᱚ ᱚᱞ ᱢᱮᱱᱟᱜᱼᱟ ᱡᱮ BC 1750 ᱟᱥᱯᱟᱥ ᱨᱮ ᱥᱮ ᱚᱱᱟ ᱢᱟᱲᱟᱝ ᱨᱮ ᱱᱚᱰᱮ ᱥᱟᱱᱛᱟᱲ ᱫᱚᱠᱚ ᱦᱮᱡ ᱟᱠᱟᱱᱟ ᱢᱮᱱᱛᱮ᱾ ᱛᱚ ᱚᱱᱟᱛᱮ ᱱᱚᱣᱟ ᱱᱟᱜᱟᱢ ᱵᱟᱰᱟᱭ ᱫᱚᱨᱠᱟᱨ ᱠᱟᱱ ᱜᱮᱭᱟ᱾ ᱱᱟᱜᱟᱢ ᱨᱮᱜᱮ ᱟᱵᱚᱣᱟᱜ ᱡᱚᱛᱚᱣᱟᱜ ᱟᱜᱟᱢ ᱥᱮᱫᱟᱜ ᱠᱟᱛᱷᱟ ᱠᱚ ᱛᱟᱦᱮᱸ ᱟᱠᱟᱱᱟ᱾ ᱡᱚᱛᱚᱣᱟᱜ ᱨᱮᱱᱟᱜ ᱜᱮ ᱱᱟᱜᱟᱢ ᱢᱮᱱᱟᱜᱼᱟ᱾ ᱤᱧ ᱢᱟ ᱱᱟᱜᱟᱢ ᱢᱟᱱᱮ 9 ᱠᱞᱟᱥ ᱨᱮ ᱯᱟᱲᱦᱟᱜ ᱤᱧ ᱵᱟᱹᱜᱤ ᱞᱮᱜᱼᱟ, ᱢᱮᱱᱠᱷᱟᱱ ᱱᱟᱜᱟᱢ ᱫᱚ ᱤᱧᱟᱹᱜ ᱪᱩᱯᱤ ᱵᱟᱭ ᱟᱲᱟᱜ ᱞᱮᱜᱼᱟ᱾ ᱟᱨ ᱱᱚᱰᱮ ᱱᱚᱣᱟ ᱦᱚᱧ ᱞᱟᱹᱭ ᱛᱟᱨᱟ ᱠᱟᱜ ᱠᱟᱱᱟ, ᱱᱚᱜᱼᱚᱭ ᱡᱮ ᱡᱷᱟᱲᱠᱷᱚᱸᱰ ᱯᱚᱱᱚᱛ ᱦᱩᱭ ᱟᱠᱟᱱᱟ, ᱡᱷᱟᱲᱠᱷᱚᱸᱰ ᱯᱚᱱᱚᱛ ᱫᱚ ᱨᱟᱡᱽᱱᱮᱛᱟ ᱠᱚᱫᱚ ᱵᱟᱠᱚ ᱟᱞᱟᱫᱟ ᱟᱠᱟᱫᱼᱟ᱾ ᱚᱱᱟ ᱫᱚ ᱟᱞᱟᱡ ᱫᱚ ᱤᱧ ᱜᱮ ᱱᱚᱰᱮ ᱠᱟᱹᱱᱟᱹᱧ᱾ ᱡᱟᱦᱟᱸᱭ ᱫᱚ 2000 ᱨᱮ ᱡᱩᱞᱟᱭ ᱪᱟᱸᱫᱚ ᱯᱩᱭᱞᱩ ᱥᱚᱯᱛᱟ ᱨᱮ ᱚᱸᱰᱮᱧ ᱯᱮᱯᱟᱨᱵᱟᱡᱤ ᱞᱮᱫ ᱛᱟᱦᱮᱸᱫ᱾ ᱯᱮᱯᱟᱨᱵᱟᱡᱤ ᱨᱮᱫᱚ ᱪᱮᱫ ᱦᱚᱸ ᱵᱟᱝ, ᱱᱟᱜᱟᱢᱤᱧ ᱮᱢ ᱞᱮᱫᱼᱟ᱾ ᱟᱨ ᱚᱱᱟ ᱠᱷᱚᱱ ᱜᱮ ᱤᱱᱟᱹ ᱦᱟᱯᱛᱟ ᱵᱷᱤᱛᱤᱨ ᱨᱮᱜᱮ ᱰᱤᱠᱞᱮᱭᱟᱨ ᱮᱱᱟ ᱡᱮ ᱡᱷᱟᱲᱠᱷᱚᱸᱰ ᱦᱩᱭᱩᱜᱼᱟ 15 ᱱᱚᱵᱷᱮᱢᱵᱚᱨ ᱨᱮ᱾ ᱟᱨ ᱚᱱᱟ ᱢᱟᱲᱟᱝ ᱛᱮ ᱞᱟᱞᱩ ᱯᱨᱚᱥᱟᱫᱽ ᱡᱟᱫᱚᱵ ᱪᱮᱫ ᱮ ᱨᱚᱲ ᱞᱮᱜᱼᱟ, ᱤᱧ ᱜᱚᱡ ᱠᱟᱛᱮ ᱜᱮ ᱤᱧᱟᱹᱜ ᱢᱚᱲᱟ ᱨᱮ ᱡᱷᱟᱲᱠᱷᱚᱸᱰ ᱦᱩᱭᱩᱜᱼᱟ᱾ ᱚᱱᱮ ᱚᱱᱟ ᱠᱩᱨᱠᱩᱨᱟᱹᱣ ᱜᱮ ᱤᱧ ᱪᱮᱛᱟᱱ ᱨᱮᱫᱚ ᱛᱟᱦᱮᱸ ᱠᱟᱱᱟ᱾ ᱢᱮᱱᱠᱷᱟᱱ ᱡᱷᱟᱲᱠᱷᱚᱸᱰ ᱦᱩᱭ ᱯᱚᱨᱮ ᱫᱚ ᱤᱧ ᱫᱚ ᱵᱟᱹᱧ ᱥᱚᱭ ᱟᱠᱟᱫ᱾ ᱤᱧ ᱨᱮᱱ ᱜᱩᱨᱩ ᱨᱟᱢᱫᱮᱭᱟᱞ ᱢᱩᱱᱰᱟ, ᱵᱤᱯᱤ ᱠᱮᱥᱨᱤ, ᱩᱱᱠᱤᱱ ᱠᱤᱱ ᱥᱚᱭ ᱟᱠᱟᱫ᱾ ᱚᱱᱟ ᱞᱮᱠᱟᱛᱮ ᱤᱧᱟᱹᱜ ᱫᱚ ᱚᱱᱟ ᱫᱟᱹᱵᱤ ᱵᱟᱹᱱᱩᱜ ᱟᱱᱟ᱾ ᱢᱮᱱᱠᱷᱟᱱ ᱚᱱᱮ ᱡᱮ ᱡᱟᱦᱟᱸ ᱯᱮᱯᱟᱨ ᱠᱟᱴᱤᱝ ᱯᱮᱭᱟ ᱯᱮᱡᱽ ᱨᱮ ᱛᱤᱧ ᱛᱟᱦᱮᱸ ᱠᱟᱱᱟ, ᱤᱧ ᱦᱚᱸ ᱚᱱᱟ ᱵᱟᱨᱭᱟ ᱯᱮᱡᱽ ᱫᱚ ᱚᱠᱟ ᱥᱮᱱ ᱨᱮᱪᱚᱧ ᱫᱚᱦᱚ ᱟᱠᱟᱫ, ᱢᱤᱫᱴᱟᱝ ᱯᱮᱡᱽ ᱫᱚ ᱤᱧ ᱴᱷᱮᱱ ᱮᱡᱽ ᱤᱴ ᱤᱡᱽ ᱢᱮᱱᱟᱜᱼᱟ᱾ ᱮᱦᱚᱵ ᱨᱮᱦᱚᱸᱧ ᱯᱮᱯᱟᱨᱵᱟᱡᱤ ᱞᱮᱜᱼᱟ, ᱛᱟᱭᱚᱢ ᱛᱮᱦᱚᱸᱧ ᱯᱮᱯᱟᱨᱵᱟᱡᱤ ᱟᱠᱟᱫ᱾ ᱱᱮᱛᱟ ᱠᱚᱣᱟᱜ ᱡᱚᱛᱚ ᱦᱚᱲᱟᱜ ᱜᱮ ᱥᱚᱢᱚᱭ ᱨᱮᱧ ᱯᱮᱯᱟᱨᱵᱟᱡᱤ ᱛᱟᱦᱮᱸᱫ᱾ ᱛᱚ ᱡᱟᱠ, ᱚᱱᱟ ᱫᱚ ᱱᱟᱜᱟᱢ ᱨᱮᱱᱟᱜ ᱠᱟᱛᱷᱟ ᱦᱩᱭᱱᱟ᱾ ᱱᱚᱝᱠᱟ ᱜᱮ ᱯᱟᱹᱨᱥᱤ ᱡᱤᱛᱠᱟᱹᱨ ᱢᱟᱦᱟ ᱦᱚᱸ ᱚᱱᱠᱟᱱᱟᱜ ᱠᱟᱛᱷᱟ ᱛᱟᱦᱮᱸ ᱟᱠᱟᱱᱟ᱾ ᱟᱫᱚ ᱱᱚᱣᱟ ᱨᱮ ᱡᱚᱛᱚ ᱦᱚᱲᱟᱜ ᱜᱮ ᱮᱱᱮᱢ ᱟᱨ ᱜᱚᱲᱚ ᱛᱟᱦᱮᱸ ᱟᱠᱟᱱᱟ᱾ ᱟᱵᱚᱭᱤᱡ ᱰᱚᱠᱴᱚᱨ ᱠᱮ ᱥᱤ ᱴᱩᱰᱩ, ᱩᱱᱤᱭᱟᱜ ᱦᱚᱸ ᱟᱹᱰᱤ ᱢᱟᱨᱟᱝ ᱱᱚᱣᱟ ᱨᱮ ᱡᱳᱜᱽᱫᱟᱱ ᱛᱟᱦᱮᱸ ᱟᱠᱟᱱᱟ᱾ ᱦᱚᱲ ᱩᱱᱤᱭᱟᱜ ᱧᱩᱛᱩᱢ ᱠᱚ ᱦᱟᱛᱟᱣ ᱟᱨ ᱵᱟᱠᱚ ᱦᱟᱛᱟᱣ, ᱚᱱᱠᱟᱜᱮ ᱱᱚᱣᱟ ᱨᱮ ᱤᱧᱟᱹᱜ ᱦᱚᱸ ᱥᱟᱶᱛᱮ ᱛᱟᱦᱮᱸ ᱟᱠᱟᱱᱟ᱾ ᱠᱟᱨᱚᱱ ᱫᱚ ᱚᱠᱟ ᱞᱮᱠᱟ, ᱱᱚᱜᱼᱚᱭ ᱡᱮ ᱱᱮᱛᱟ ᱠᱚᱣᱟᱜ ᱯᱟᱨᱞᱤᱭᱟᱢᱮᱱᱴ ᱨᱮ ᱵᱚᱦᱚᱥ ᱥᱩᱢᱩᱝ ᱛᱮᱫᱚ ᱵᱟᱭ ᱦᱩᱭ ᱟᱠᱟᱱᱟ᱾ ᱚᱱᱟ ᱥᱟᱶᱦᱮᱫ ᱨᱮᱱᱟᱜ ᱡᱟᱦᱟᱸ ᱥᱮᱱᱴᱟᱨ ᱚᱠᱟᱨᱮ ᱢᱮᱱᱟᱜᱼᱟ? ᱵᱷᱟᱨᱚᱛᱤᱭᱚ ᱵᱷᱟᱥᱟ ᱥᱚᱝᱥᱛᱷᱟᱱ ᱫᱚ ᱦᱟᱱᱮ CIIL Mysore ᱨᱮ ᱢᱮᱱᱟᱜᱼᱟ᱾ ᱢᱚᱭᱥᱩᱨ ᱨᱮ ᱱᱚᱣᱟ ᱨᱮᱱᱟᱜ ᱥᱟᱞᱟ ᱵᱟᱪᱷᱟᱣ ᱢᱟᱲᱟᱝ ᱨᱮ ᱦᱩᱭ ᱟᱠᱟᱱᱟ᱾ ᱟᱨ ᱚᱸᱰᱮ ᱫᱚ ᱩᱱᱠᱩ ᱫᱚ ᱚᱛᱷᱮᱱᱴᱤᱠ ᱠᱚ ᱠᱷᱚᱡᱚᱜᱼᱟ, ᱯᱨᱚᱢᱟᱱ ᱠᱚ ᱠᱷᱚᱡᱚᱜᱼᱟ᱾ ᱡᱟᱦᱟᱸ ᱞᱮᱠᱟ PhD degree ᱵᱤᱱᱟᱹ ᱯᱨᱚᱢᱟᱱ ᱛᱮ ᱵᱟᱝ ᱦᱩᱭ ᱫᱟᱲᱮᱭᱟᱜᱼᱟ, ᱚᱱᱠᱟᱜᱮ ᱡᱟᱦᱟᱱᱟᱜ ᱯᱟᱹᱨᱥᱤ ᱦᱚᱸ ᱩᱱᱤ ᱚᱥᱛᱤᱛᱛᱚ ᱨᱮ ᱟᱹᱜᱩᱭ ᱞᱟᱹᱜᱤᱫ ᱛᱮᱫᱚ ᱩᱱᱤᱭᱟᱜ ᱯᱨᱚᱢᱟᱱ ᱫᱚᱨᱠᱟᱨᱚᱜᱼᱟ᱾ ᱟᱫᱚ ᱯᱨᱚᱢᱟᱱ ᱨᱮ ᱠᱮ ᱥᱤ ᱴᱩᱰᱩ ᱚᱱᱟ ᱯᱩᱛᱷᱤ ᱨᱮᱱᱟᱜ ᱥᱟᱹᱵᱩᱛ ᱠᱚ ᱠᱚᱭ ᱞᱮᱫᱮᱭᱟ᱾ ᱩᱱᱨᱮ ᱤᱧ ᱦᱚᱸ ᱵᱮᱝᱜᱚᱞ ᱠᱷᱚᱱ ᱜᱤᱧ ᱤᱫᱤ ᱞᱮᱭᱟ, ᱯᱚᱫᱚᱠᱩᱲᱟᱹ ᱠᱷᱚᱱᱟᱜ, ᱰᱚᱠᱴᱚᱨ ᱯᱷᱚᱱᱤ ᱵᱷᱩᱥᱚᱱ ᱦᱟᱸᱥᱫᱟ ᱟᱜ ᱚᱲᱟᱜ ᱠᱷᱚᱱᱟᱜ᱾ ᱟᱨ ᱤᱧ ᱩᱱᱤ ᱠᱮ ᱥᱤ ᱴᱩᱰᱩ 500 ᱠᱷᱚᱱ 700 ᱵᱷᱤᱛᱤᱨ ᱨᱮ ᱯᱩᱛᱷᱤ ᱨᱮᱱᱟᱜ ᱧᱩᱛᱩᱢᱤᱧ ᱮᱢᱟᱫᱮ ᱛᱟᱦᱮᱸᱫ᱾ ᱚᱱᱟ ᱥᱟᱶᱛᱮ ᱟᱡ ᱴᱷᱮᱡᱟᱜ 1000 ᱠᱷᱚᱱ ᱵᱟᱹᱲᱛᱤ ᱩᱱᱤ ᱥᱟᱵᱢᱤᱴ ᱞᱮᱜᱼᱟᱭ᱾ ᱚᱱᱟ ᱢᱤᱫᱴᱟᱝ ᱵᱷᱤᱛᱨᱤ ᱠᱟᱛᱷᱟ ᱠᱟᱱᱟ᱾ ᱟᱨ ᱱᱚᱝᱠᱟ ᱠᱟᱛᱮ ᱵᱷᱤᱛᱨᱤ ᱛᱮᱦᱚᱸ ᱠᱟᱹᱢᱤ ᱪᱟᱞᱟᱜ ᱠᱟᱱ ᱛᱟᱦᱮᱸᱫ ᱟᱨ ᱵᱟᱦᱨᱮ ᱱᱮᱛᱟ ᱠᱚ ᱯᱟᱦᱴᱟ ᱥᱮᱱ ᱛᱮᱦᱚᱸ ᱠᱟᱹᱢᱤ ᱪᱟᱞᱟᱜ ᱠᱟᱱ ᱛᱟᱦᱮᱸᱫ᱾ ᱱᱚᱝᱠᱟ ᱠᱟᱛᱮ ᱚᱱᱟ ᱜᱩᱨᱞᱟᱹᱜᱷᱟᱴ ᱨᱮ ᱱᱚᱣᱟ ᱫᱚ ᱦᱩᱭ ᱟᱠᱟᱱᱟ᱾ ᱟᱨ ᱵᱟᱝᱠᱷᱟᱱ ᱫᱚ ᱦᱩᱭᱩᱜ ᱫᱚ ᱢᱩᱥᱠᱤᱞ ᱜᱮᱭᱟ᱾ ᱚᱱᱟᱛᱮ ᱵᱩᱫᱽᱫᱷᱤᱡᱤᱵᱤ ᱠᱚᱣᱟᱜ ᱦᱚᱸ ᱱᱚᱣᱟ ᱨᱮ ᱟᱹᱰᱤ ᱵᱟᱹᱲᱛᱤ ᱮᱱᱮᱢ ᱛᱟᱦᱮᱸ ᱟᱠᱟᱱᱟ᱾ ᱛᱚ ᱡᱟᱠ, ᱡᱟᱦᱟᱸ ᱜᱮ, ᱱᱤᱛᱚᱜ ᱢᱟᱲᱟᱝ ᱥᱮᱫᱟᱜ ᱠᱟᱛᱷᱟ, ᱱᱚᱰᱮ ᱡᱟᱦᱟᱸ ᱯᱟᱹᱨᱥᱤ ᱢᱟᱦᱟ, ᱮᱱᱠᱷᱟᱱ ᱱᱚᱰᱮ ᱥᱟᱶᱦᱮᱫ ᱨᱮᱱᱟᱜ ᱠᱟᱛᱷᱟ ᱦᱤᱡᱩᱜ ᱠᱟᱱᱟ᱾ ᱯᱟᱹᱨᱥᱤ ᱠᱷᱚᱱ ᱜᱮ ᱥᱟᱶᱦᱮᱫ, ᱟᱨ ᱥᱟᱶᱦᱮᱫ ᱫᱟᱜ ᱡᱚᱯᱲᱟᱣ ᱫᱚ ᱞᱟᱠᱪᱟᱨ ᱥᱟᱞᱟᱜ ᱛᱟᱦᱮᱱ ᱠᱟᱱᱟ᱾ ᱟᱫᱚ ᱚᱱᱟᱛᱮ ᱥᱟᱶᱦᱮᱫ ᱫᱚ ᱟᱵᱟᱨ ᱪᱮᱫ ᱠᱟᱱᱟ ᱛᱟᱦᱞᱮ? ᱱᱚᱣᱟ ᱦᱚᱸ ᱠᱷᱟᱴᱚ ᱛᱮᱵᱚᱱ ᱵᱟᱰᱟᱭᱟ᱾ ᱥᱟᱶᱦᱮᱫ ᱫᱚ ᱚᱠᱚᱭᱮ ᱥᱟᱶᱦᱟᱭᱮᱫ ᱵᱚᱱᱟ, ᱚᱠᱚᱭ ᱟᱵᱚ ᱞᱟᱹᱜᱤᱫ ᱛᱮ ᱵᱷᱟᱹᱞᱟᱹᱭᱮ ᱠᱟᱹᱢᱤᱭᱮᱫᱼᱟ, ᱦᱤᱛ ᱮᱜᱼᱟᱭ, ᱩᱱᱤᱜᱮ ᱥᱟᱶᱦᱮᱫ ᱫᱚ᱾ ᱢᱟᱱᱮ ᱫᱚ ᱡᱟᱦᱟᱸ ᱫᱟᱲᱮᱛᱮ ᱟᱵᱚ ᱵᱚᱱ ᱨᱚᱲ ᱫᱟᱲᱮᱭᱟᱜᱼᱟ, ᱨᱟᱜ ᱫᱟᱲᱮᱭᱟᱜᱼᱟ, ᱚᱞ ᱛᱚᱞ ᱫᱟᱲᱮᱭᱟᱜᱼᱟ, ᱱᱟᱱᱟ ᱨᱚᱠᱚᱢ ᱟᱵᱚᱣᱟᱜ ᱦᱤᱛ ᱨᱮ ᱵᱷᱟᱹᱞᱟᱹᱭ ᱨᱮᱵᱚᱱ ᱠᱟᱹᱢᱤ ᱫᱟᱲᱮᱭᱟᱜᱼᱟ, ᱚᱱᱟ ᱠᱚ ᱡᱟᱵᱚᱛ ᱚᱱᱟ ᱥᱟᱶᱦᱮᱫ ᱵᱷᱤᱛᱤᱨ ᱨᱮ ᱦᱤᱡᱩᱜ ᱠᱟᱱᱟ᱾ ᱚᱱᱠᱟᱜᱮ ᱢᱟᱱᱮ ᱡᱚᱠᱷᱚᱱ ᱟᱵᱚ ᱵᱚᱱ ᱧᱟᱢ ᱠᱮᱜᱼᱟ ᱱᱚᱜᱼᱚᱭ 2003 ᱨᱮ 22ᱥᱮ ᱰᱤᱥᱮᱢᱵᱚᱨ ᱨᱮ, ᱮᱱᱟᱝ ᱨᱮ ᱰᱷᱮᱨ ᱜᱚᱴᱟᱝ ᱠᱟᱛᱷᱟ ᱠᱚ ᱨᱚᱲ ᱟᱠᱟᱜᱼᱟ᱾ ᱛᱚ ᱚᱱᱠᱟᱜᱮ ᱢᱟᱱᱮ ᱡᱚᱠᱷᱚᱱ 2005 ᱠᱷᱚᱱ, 4-5 ᱨᱮᱜᱮ ᱥᱟᱦᱤᱛᱭᱚ ᱮᱠᱟᱰᱮᱢᱤ ᱵᱮᱱᱟᱣ ᱮᱱᱟ, 5 ᱠᱷᱚᱱ ᱜᱮ ᱱᱚᱜᱼᱚᱭ ᱮᱠᱟᱰᱮᱢᱤ ᱯᱟᱦᱴᱟ ᱠᱷᱚᱱᱟᱜ ᱟᱹᱰᱤ ᱜᱚᱴᱟᱝ ᱯᱩᱨᱚᱥᱠᱟᱨ ᱮᱢᱚᱜ ᱠᱟᱹᱢᱤ ᱦᱚᱨᱟ ᱥᱟᱵ ᱮᱱᱛᱮ ᱪᱟᱞ ᱟᱠᱟᱱᱟ᱾ ᱮᱱᱟᱝ ᱡᱟᱦᱟᱸ ᱞᱮᱠᱟ ᱢᱚᱫᱚᱱ ᱢᱳᱦᱚᱱ ᱥᱚᱨᱮᱱᱮ ᱛᱟᱦᱮᱸ ᱠᱟᱱᱟ ᱜᱚᱢᱠᱮ, ᱩᱱᱠᱩᱣᱟᱜ ᱟᱣᱛᱟ ᱨᱮ ᱤᱧ ᱦᱚᱸ 5 ᱥᱮᱨᱢᱟᱧ ᱛᱟᱦᱮᱸ ᱠᱟᱱᱟ᱾ ᱚᱱᱟ ᱢᱟᱲᱟᱝ ᱛᱮᱦᱚᱸ ᱵᱤᱨᱞᱟ ᱯᱷᱟᱣᱩᱱᱰᱮᱥᱚᱱ, ᱡᱟᱦᱟᱸ ᱫᱚ ᱥᱟᱦᱤᱛᱛᱚ ᱨᱮ ᱡᱚᱛᱚ ᱠᱷᱚᱱ ᱢᱟᱨᱟᱝ ᱥᱚᱢᱢᱟᱱ, ᱱᱤᱛ ᱫᱷᱟᱹᱵᱤᱡ ᱟᱵᱚ ᱥᱟᱱᱛᱟᱲᱤ ᱨᱮᱫᱚ ᱟᱹᱣᱨᱤ ᱜᱮᱵᱚᱱ ᱦᱟᱢᱮᱴᱟ, ᱢᱮᱱᱠᱷᱟᱱ ᱪᱮᱥᱴᱟ ᱫᱚ ᱛᱟᱦᱮᱸ ᱟᱠᱟᱱ ᱜᱮᱭᱟ᱾ ᱤᱧ ᱯᱟᱦᱴᱟ ᱠᱷᱚᱱ ᱦᱚᱸ ᱟᱹᱰᱤ ᱜᱟᱱ ᱛᱟᱞᱟ ᱛᱟᱞᱟ ᱠᱚᱨᱟᱣ ᱦᱩᱭᱟ᱾ ᱢᱟᱲᱟᱝ ᱛᱮ 10 ᱵᱚᱪᱷᱚᱨᱤᱧ ᱛᱟᱦᱮᱸ ᱠᱟᱱᱟ, ᱛᱟᱭᱚᱢ ᱫᱚ ᱟᱨᱦᱚᱸ ᱥᱟᱦᱤᱛᱭᱚ ᱮᱠᱟᱰᱮᱢᱤ ᱨᱤᱧ ᱩᱪᱟᱹᱲ ᱮᱱᱟ᱾ ᱟᱨ ᱱᱤᱛᱚᱜ ᱫᱚ ᱱᱟᱦᱟᱜ ᱥᱭᱟᱢ ᱪᱚᱨᱚᱱ ᱦᱮᱢᱵᱨᱚᱢ ᱜᱚᱢᱠᱮ ᱢᱮᱱᱟᱭᱟ᱾ ᱛᱚ ᱱᱚᱝᱠᱟ ᱞᱮᱠᱟ ᱚᱱᱟ ᱨᱮᱫᱚ, ᱱᱚᱣᱟ ᱨᱮ ᱡᱟᱦᱟᱸ ᱞᱮᱠᱟ 1 ᱞᱟᱠᱷ ᱯᱩᱨᱚᱥᱠᱟᱨ ᱢᱮᱱᱟᱜᱼᱟ, ᱚᱱᱟ ᱨᱮ ᱯᱟᱹᱦᱤᱞ ᱫᱚ 7 ᱞᱟᱠᱷ ᱛᱟᱦᱮᱸ ᱠᱟᱱᱟ, ᱚᱱᱟ ᱱᱤᱛᱚᱜ ᱫᱚ 14 ᱞᱟᱠᱷ ᱟᱠᱟᱱᱟ ᱥᱮ ᱵᱟᱹᱲᱛᱤ ᱟᱠᱟᱱᱟ᱾ ᱚᱱᱟ ᱫᱚ ᱢᱤᱫ ᱫᱷᱟᱣ ᱜᱮ ᱢᱤᱫ ᱦᱚᱲ ᱜᱮᱠᱚ, ᱢᱤᱫᱴᱟᱝ ᱵᱷᱟᱥᱟ ᱜᱨᱩᱯ ᱦᱚᱲ ᱜᱮᱠᱚ ᱮᱢᱟᱭᱟ ᱠᱚ᱾ ᱛᱚ ᱚᱱᱟᱛᱮ ᱚᱱᱟ ᱯᱟᱦᱴᱟ ᱦᱚᱸ ᱟᱵᱚᱣᱟᱜ ᱪᱮᱥᱴᱟ ᱵᱷᱚᱵᱤᱥᱥᱚᱛ ᱨᱮ ᱛᱟᱦᱮᱱ ᱢᱟ᱾ ᱱᱩᱭ ᱵᱟᱫᱚᱞ ᱦᱮᱢᱵᱨᱚᱢ, ᱡᱟᱦᱟᱸᱭ ᱫᱚ ᱢᱟᱱᱮ ᱜᱟᱭᱟᱱ ᱚᱱᱚᱞᱤᱭᱟᱹ ᱠᱟᱱᱟᱭ, ᱩᱱᱤᱭᱟᱜ ᱚᱸᱰᱮ ᱮᱢ ᱵᱟᱲᱟ ᱦᱩᱭᱟ, ᱥᱚᱫᱚᱨ ᱦᱩᱭᱟ᱾ ᱤᱱᱟᱹ ᱯᱚᱨᱮ ᱯᱚᱨᱤᱢᱚᱞ ᱦᱮᱢᱵᱨᱚᱢᱟᱜ ᱦᱚᱸ ᱥᱚᱢᱚᱭ ᱨᱮ ᱮᱢ ᱦᱩᱭᱟ, ᱢᱮᱱᱠᱷᱟᱱ ᱱᱤᱛ ᱫᱷᱟᱹᱵᱤᱡ ᱡᱟᱭᱜᱟ ᱵᱟᱹᱠᱤᱱ ᱧᱟᱢ ᱫᱟᱲᱮ ᱟᱠᱟᱣᱟ᱾ ᱱᱟ ᱯᱚᱨ ᱯᱚᱨ ᱚᱱᱠᱟ ᱜᱮ ᱟᱨᱚ ᱮᱴᱟᱜ ᱠᱚᱣᱟᱜ ᱦᱚᱸ ᱢᱤᱫ ᱵᱟᱨ ᱪᱟᱞᱟᱜ ᱠᱟᱱ ᱜᱮᱭᱟ᱾ ᱛᱚ ᱱᱚᱜᱼᱚ ᱱᱚᱝᱠᱟᱱ ᱠᱟᱛᱷᱟ ᱟᱵᱚᱣᱟᱜ ᱥᱟᱱᱛᱟᱲᱤ ᱯᱟᱹᱨᱥᱤ ᱟᱨ ᱥᱟᱶᱦᱮᱫ ᱥᱟᱶᱛᱮ ᱞᱟᱠᱪᱟᱨ, ᱞᱟᱠᱪᱟᱨ ᱵᱮᱜᱚᱨ ᱫᱚ ᱪᱮᱫ ᱦᱚᱸ ᱵᱟᱝ ᱦᱩᱭ ᱫᱟᱲᱮᱭᱟᱜᱼᱟ, ᱱᱟ ᱯᱟᱹᱨᱥᱤ ᱦᱩᱭ ᱫᱟᱲᱮᱭᱟᱜᱼᱟ, ᱱᱟ ᱥᱟᱶᱦᱮᱫ ᱦᱩᱭ ᱫᱟᱲᱮᱭᱟᱜᱼᱟ᱾ ᱚᱱᱟ ᱢᱮᱱᱛᱮ ᱥᱟᱶᱛᱮ ᱞᱟᱠᱪᱟᱨ ᱫᱚ ᱫᱚᱨᱠᱟᱨ᱾ ᱟᱨ ᱞᱟᱠᱪᱟᱨ ᱢᱮᱱ ᱞᱮᱠᱷᱟᱱ ᱫᱚ ᱪᱮᱫ ᱦᱩᱭᱩᱜᱼᱟ? ᱛᱟᱦᱚᱞᱮ ᱠᱷᱟᱱ ᱫᱚ ᱡᱚᱱᱢᱚ ᱠᱷᱚᱱᱟᱜ ᱜᱩᱡᱩᱜ ᱫᱷᱟᱹᱵᱤᱡᱟᱜ ᱡᱟᱵᱚᱛ ᱠᱟᱹᱢᱤ ᱦᱚᱨᱟ ᱚᱱᱟ ᱞᱟᱠᱪᱟᱨ ᱵᱷᱤᱛᱤᱨ ᱨᱮ ᱦᱤᱡᱩᱜ ᱠᱟᱱᱟ᱾ ᱡᱚᱱᱢᱚ, ᱵᱟᱯᱞᱟ ᱟᱨ ᱜᱩᱡᱩᱜ ᱢᱟ ᱢᱮᱱᱟᱜ ᱜᱮᱭᱟ, ᱥᱟᱶᱛᱮ ᱱᱚᱜᱼᱚᱭ ᱯᱟᱨᱟᱵᱽ ᱯᱩᱱᱟᱹᱭ ᱠᱚ ᱡᱟᱦᱟᱸ ᱢᱮᱱᱟᱜᱼᱟ ᱟᱨ ᱚᱱᱟ ᱨᱮᱱᱟᱜ ᱠᱟᱹᱢᱤ ᱦᱚᱨᱟ ᱠᱚ, ᱚᱱᱟ ᱞᱟᱠᱪᱟᱨ ᱵᱷᱤᱛᱨᱤ ᱨᱮᱜᱮ ᱦᱤᱡᱩᱜ ᱠᱟᱱᱟ, ᱟᱨ ᱵᱚᱸᱜᱟ ᱵᱩᱨᱩ ᱠᱚ ᱚᱱᱟ ᱥᱟᱶᱛᱮ᱾ ᱛᱚ ᱱᱤᱛ ᱫᱷᱟᱹᱵᱤᱡ ᱮᱱᱟᱝ ᱱᱚᱣᱟ ᱢᱟᱱᱮ ᱱᱩᱠᱩ ᱟᱵᱚᱨᱮᱱ ᱦᱟᱯᱲᱟᱢ ᱵᱚᱸᱜᱟ ᱠᱚ, ᱩᱱᱠᱩ ᱥᱟᱢᱟᱝ ᱨᱮ ᱢᱟᱱᱮ ᱞᱟᱠᱪᱟᱨ ᱨᱮᱱᱟᱜ ᱠᱟᱛᱷᱟ ᱠᱟᱹᱡ ᱱᱟᱥᱮᱱᱟᱜ ᱤᱧ ᱨᱚᱲᱮᱫᱼᱟ ᱱᱟᱜ᱾ ᱠᱟᱛᱷᱟ ᱫᱚ ᱪᱮᱫ ᱞᱮᱠᱟ, ᱡᱮ ᱟᱵᱚᱨᱮᱱ ᱜᱚᱢᱠᱮ ᱜᱮ ᱢᱤᱫ ᱵᱟᱨ ᱦᱟᱱᱮ ᱦᱤᱱᱫᱩ ᱞᱮᱠᱟᱛᱮ ᱱᱷᱟᱝᱠᱟ ᱛᱮᱠᱚ ᱟᱹᱪᱩᱨᱮᱫ ᱛᱟᱦᱮᱸᱫᱼᱟ ᱫᱷᱩᱯᱠᱟᱹᱴᱷᱤ᱾ ᱠᱟᱨᱚᱱ ᱫᱚ ᱩᱱᱠᱩ ᱦᱚᱭᱛᱳ ᱵᱟᱝ ᱠᱚ ᱵᱟᱲᱟᱭᱟ᱾ ᱟᱵᱚ ᱫᱚ ᱱᱤᱛ ᱫᱷᱟᱹᱵᱤᱡ ᱯᱨᱚᱠᱨᱤᱛᱤ ᱨᱤᱱ ᱦᱚᱲ, ᱯᱨᱚᱠᱨᱤᱛᱤ ᱨᱤᱱ ᱦᱚᱲ, ᱥᱟᱹᱨᱤ ᱨᱤᱱ ᱦᱚᱲ, ᱥᱟᱹᱨᱤ ᱪᱷᱟᱲᱟ ᱮᱴᱟᱜ ᱥᱮᱱ ᱵᱟᱹᱱᱩᱜ ᱠᱚᱣᱟ᱾ ᱚᱱᱟ ᱢᱮᱱᱛᱮᱜᱮ ᱱᱚᱣᱟ ᱫᱷᱟᱹᱨᱛᱤ ᱯᱨᱚᱠᱨᱤᱛᱤ ᱯᱚᱥᱪᱤᱢ ᱠᱷᱚᱱ ᱯᱩᱨᱚᱵ ᱟᱹᱪᱩᱨᱚᱜ ᱠᱟᱱᱟ ᱱᱚᱝᱠᱟ᱾ ᱟᱨ ᱟᱨᱡᱚ ᱵᱷᱚᱴ ᱫᱚ ᱛᱟᱭᱚᱢ ᱛᱮ ᱦᱟᱱᱮ ᱥᱩᱱ ᱨᱮᱱᱟᱜ ᱟᱵᱤᱥᱠᱟᱨ ᱟᱠᱟᱫ᱾ ᱟᱵᱚᱨᱮᱱ ᱦᱟᱯᱲᱟᱢ ᱫᱚ ᱥᱮᱫᱟᱭ ᱨᱮᱠᱚ ᱟᱵᱤᱥᱠᱟᱨ ᱟᱠᱟᱫ ᱠᱚ ᱡᱮ ᱱᱚᱣᱟ ᱫᱷᱟᱹᱨᱛᱤ ᱫᱚ ᱯᱚᱪᱷᱤᱢ ᱠᱷᱚᱱ ᱢᱟᱱᱮ ᱯᱩᱨᱚᱵ ᱥᱮᱱ ᱱᱚᱝᱠᱟ ᱟᱹᱪᱩᱨᱚᱜ ᱠᱟᱱᱟ᱾ ᱟᱨ ᱚᱱᱟᱛᱮ ᱵᱟᱦᱟ ᱥᱮᱨᱮᱧ ᱨᱮ ᱟᱹᱰᱤ ᱴᱷᱟᱹᱣᱠᱟᱹ ᱢᱮᱱᱟᱜᱼᱟ᱾ ᱟᱨ ᱚᱱᱟ ᱥᱮᱨᱮᱧ ᱠᱚ ᱤᱧ ᱢᱟᱨᱮ ᱦᱟᱯᱲᱟᱢ ᱨᱮᱱᱟᱜ ᱡᱟᱦᱟᱸ ᱠᱟᱛᱷᱟ ᱨᱮ ᱢᱮᱱᱟᱜᱼᱟ, ᱚᱱᱟ ᱠᱚᱧ ᱥᱮᱨᱮᱧ ᱞᱮᱠᱷᱟᱱ ᱜᱮᱠᱚ ᱨᱩᱢᱩᱜᱼᱟ ᱠᱚ᱾ ᱟᱫᱚ ᱡᱟᱠ, ᱱᱚᱰᱮ ᱫᱚ ᱵᱟᱹᱧ ᱥᱮᱨᱮᱧ ᱠᱟᱱᱟ᱾ ᱢᱟᱱᱮ ᱯᱨᱚᱛᱮᱠ ᱵᱚᱪᱷᱚᱨ ᱜᱮ ᱰᱤᱯᱟᱨᱴᱢᱮᱱᱴ ᱨᱮᱠᱚ ᱨᱩᱢᱩᱜᱼᱟ, ᱟᱨ ᱵᱟᱝ ᱡᱟᱦᱟᱸ ᱨᱮᱜᱮᱧ ᱥᱮᱨᱮᱧᱟ ᱚᱸᱰᱮ ᱜᱮᱠᱚ ᱨᱩᱢᱩᱜᱼᱟ᱾ ᱪᱮᱫ ᱪᱚ ᱱᱟᱦᱟᱜ ᱚᱱᱟ ᱫᱚ᱾ ᱛᱚ ᱡᱟᱠ, ᱟᱵᱚᱣᱟᱜ ᱯᱟᱹᱨᱥᱤ ᱨᱮ, ᱥᱟᱶᱦᱮᱫ ᱨᱮ, ᱞᱟᱠᱪᱟᱨ ᱨᱮ ᱱᱚᱣᱟ ᱫᱟᱲᱮ ᱢᱮᱱᱟᱜᱼᱟ᱾ ᱚᱱᱟᱛᱮ ᱟᱵᱚᱣᱟᱜ ᱥᱟᱶᱦᱮᱫ, ᱟᱵᱚᱣᱟᱜ ᱯᱟᱹᱨᱥᱤ, ᱟᱵᱚᱣᱟᱜ ᱞᱟᱠᱪᱟᱨ ᱟᱹᱰᱤ ᱜᱚᱱᱚᱝ ᱟᱱᱟᱜ ᱡᱟᱭᱜᱟ ᱨᱮ ᱢᱮᱱᱟᱜᱼᱟ ᱥᱮ ᱛᱟᱦᱮᱸ ᱟᱹᱜᱩ ᱟᱠᱟᱱᱟ, ᱱᱤᱛ ᱦᱚᱸ ᱵᱟᱧᱪᱟᱣ ᱢᱮᱱᱟᱜᱼᱟ᱾ ᱟᱨ ᱵᱷᱟᱨᱚᱛ ᱫᱤᱥᱚᱢ ᱨᱮᱢ ᱢᱮᱱ ᱟᱨ ᱡᱮᱜᱮᱛ ᱨᱮᱢ ᱢᱮᱱ, ᱡᱩᱫᱤ ᱥᱟᱹᱨᱤ ᱞᱟᱠᱪᱟᱨ ᱢᱮᱱᱟᱜ ᱠᱷᱟᱱ ᱫᱚ ᱟᱵᱚ ᱥᱟᱱᱛᱟᱲ ᱴᱷᱮᱱ ᱜᱮ ᱢᱮᱱᱟᱜ᱾ ᱮᱱᱟᱝ ᱨᱮ ᱢᱤᱫᱴᱟᱝ ᱠᱟᱛᱷᱟ ᱱᱟᱥᱮᱱᱟᱜ ᱤᱧ ᱞᱟᱹᱭ ᱯᱟᱨᱚᱢ ᱟᱠᱟᱫ, ᱯᱟᱨᱚᱢ ᱫᱚ, ᱮᱱᱛᱮ ᱨᱮᱦᱚᱸ ᱚᱱᱟᱧ ᱩᱭᱦᱟᱹᱨᱮᱜᱼᱟ ᱡᱮ ᱵᱮᱝᱜᱚᱞ ᱨᱮ ᱱᱚᱰᱮ ᱢᱟᱲᱟᱝ ᱥᱟᱱᱛᱟᱲ ᱵᱚᱱ ᱦᱮᱡ ᱮᱱᱟ, ᱱᱚᱣᱟ ᱢᱮᱫᱽᱱᱤᱯᱩᱨ ᱴᱚᱴᱷᱟ ᱨᱮ, ᱱᱚᱣᱟ ᱠᱚᱢᱟ ᱯᱩᱨᱟᱹ ᱢᱮᱫᱽᱱᱤᱯᱩᱨ ᱴᱚᱴᱷᱟ ᱨᱮᱜᱮ ᱛᱟᱦᱮᱸ ᱠᱟᱱᱟ᱾ ᱛᱚ ᱚᱱᱠᱟ ᱞᱮᱠᱟᱛᱮ ᱱᱚᱰᱮ ᱠᱷᱚᱱ ᱱᱚᱝᱠᱟ ᱠᱚ ᱟᱹᱪᱩᱨ ᱟᱠᱟᱱᱟ ᱠᱚ, ᱢᱟᱱᱮ ᱚᱱᱮ ᱜᱷᱩᱲᱤ ᱠᱟᱱᱴᱟ ᱚᱠᱟ ᱞᱮᱠᱟ ᱟᱹᱪᱩᱨᱚᱜᱼᱟ, ᱱᱚᱝᱠᱟ ᱠᱚ ᱟᱹᱪᱩᱨ ᱟᱠᱟᱱᱟ᱾ ᱫᱩᱢᱠᱟᱹ ᱫᱚ ᱡᱚᱛᱚ ᱠᱷᱚᱱ ᱛᱟᱭᱚᱢ ᱠᱚ ᱪᱟᱞᱟᱣ ᱟᱠᱟᱱᱟ᱾ ᱡᱟᱦᱟᱸ ᱥᱮᱱ ᱛᱮᱠᱚ ᱦᱮᱡ ᱞᱮᱱᱟ ᱵᱷᱟᱜᱚᱞᱯᱩᱨ ᱥᱮᱱ ᱛᱮ, ᱟᱨᱚ ᱚᱱᱟ ᱡᱟᱭᱜᱟ ᱜᱮᱠᱚ ᱥᱮᱴᱮᱨ ᱟᱠᱟᱱᱟ ᱠᱚ᱾ ᱚᱱᱟᱛᱮ ᱩᱱᱠᱩ ᱫᱚ ᱡᱚᱛᱚ ᱠᱷᱚᱱ ᱛᱟᱭᱚᱢ ᱚᱸᱰᱮ ᱫᱚᱠᱚ ᱥᱮᱴᱮᱨ ᱟᱠᱟᱱᱟ᱾ ᱟᱨ ᱱᱚᱣᱟ ᱠᱟᱛᱷᱟ ᱫᱚ ᱵᱟᱨ ᱯᱮ ᱦᱚᱲ ᱚᱯᱷᱤᱥᱟᱨ ᱟᱹᱰᱤ ᱴᱷᱟᱹᱣᱠᱟᱹ ᱫᱩᱢᱠᱟᱹ ᱨᱮ, ᱩᱱᱠᱩ ᱦᱟᱱᱟ ᱯᱟᱹᱦᱤᱞ ᱢᱟᱱᱮ 1995, 96, 92 ᱠᱚᱨᱮ ᱜᱮ ᱱᱚᱣᱟ ᱠᱟᱛᱷᱟ ᱠᱚ ᱤᱧ ᱠᱚ ᱞᱟᱹᱭ ᱟᱠᱟᱣᱫᱤᱧᱟ ᱡᱮ ᱱᱚᱰᱮ ᱫᱚ ᱦᱟᱯᱲᱟᱢ ᱠᱚ ᱛᱟᱭᱚᱢ ᱠᱚ ᱦᱮᱡ ᱟᱠᱟᱱᱟ᱾ ᱛᱚ ᱡᱟᱠ, ᱡᱟᱦᱟᱸ ᱜᱮ, ᱛᱚ ᱚᱱᱠᱟ ᱞᱮᱠᱟᱛᱮ ᱢᱟᱱᱮ ᱞᱟᱠᱪᱟᱨ ᱟᱵᱚᱣᱟᱜ ᱢᱟᱱᱮ ᱟᱹᱪᱩᱨ ᱵᱤᱦᱩᱨ ᱟᱠᱟᱱᱟ, ᱟᱹᱰᱤ ᱜᱟᱱ ᱵᱚᱱ ᱟᱫ ᱤᱫᱤ ᱟᱠᱟᱫᱼᱟ᱾ ᱟᱫᱚ ᱮᱱᱟᱝ ᱠᱷᱚᱱ ᱞᱟᱹᱭ ᱛᱮᱭᱟᱜ ᱫᱚ ᱱᱚᱣᱟ, ᱡᱮᱢᱚᱱ ᱥᱚᱦᱨᱟᱭ, ᱥᱚᱦᱚᱨ ᱟᱭ ᱥᱚᱦᱨᱟᱭ ᱟᱨ ᱥᱟᱹᱨᱤ ᱥᱚᱦᱨᱟᱭ᱾ ᱥᱟᱹᱨᱤ ᱥᱚᱦᱨᱟᱭ ᱫᱚ ᱡᱷᱟᱲᱠᱷᱚᱸᱰ ᱟᱨ ᱩᱲᱤᱥᱥᱟ ᱨᱮᱜᱮ ᱥᱟᱨᱮᱡ ᱟᱠᱟᱱᱟ, ᱵᱮᱝᱜᱚᱞ ᱨᱮᱫᱚ ᱵᱟᱹᱱᱩᱜ ᱟᱱᱟ᱾ ᱚᱱᱟ ᱢᱮᱱᱛᱮ ᱢᱟᱱᱮ ᱚᱱᱟ ᱥᱚᱦᱨᱟᱭ ᱟᱵᱚ ᱞᱟᱹᱜᱤᱫ ᱛᱮᱫᱚ ᱡᱚᱛᱚ ᱠᱷᱚᱱ ᱥᱚᱨᱮᱥ ᱞᱟᱠᱪᱟᱨ, ᱢᱟᱨᱮ ᱞᱟᱠᱪᱟᱨ᱾ ᱚᱱᱠᱟᱜᱮ ᱵᱟᱦᱟ ᱦᱚᱸ ᱚᱱᱠᱟᱱᱟᱜ ᱠᱟᱱ ᱜᱮᱭᱟ᱾ ᱟᱨ ᱵᱟᱦᱟ ᱟᱨ ᱥᱚᱦᱨᱟᱭ, ᱟᱹᱰᱤ ᱦᱚᱲ ᱱᱚᱣᱟ ᱠᱚ ᱢᱟᱱᱮ ᱵᱩᱡᱷᱟᱹᱣ ᱨᱮᱠᱚ ᱮᱴᱠᱮᱴᱚᱬᱮᱭᱟ᱾ ᱪᱮᱫ ᱠᱚ ᱮᱴᱠᱮᱴᱚᱬᱮᱭᱟ? ᱡᱮ ᱥᱚᱦᱨᱟᱭ ᱫᱚ ᱦᱟᱹᱛᱤ ᱞᱮᱠᱟᱱ ᱥᱚᱦᱨᱟᱭ ᱠᱟᱱᱟ, 5 ᱢᱟᱦᱟ ᱠᱚ ᱢᱟᱱᱟᱣ ᱛᱮ, ᱟᱨ ᱵᱟᱦᱟ ᱫᱚ 3 ᱢᱟᱦᱟ ᱠᱚ ᱢᱟᱱᱟᱣᱮᱫᱼᱟ᱾ ᱢᱮᱱᱠᱷᱟᱱ 3 ᱢᱟᱦᱟ ᱨᱮᱱᱟᱜ ᱜᱚᱱᱚᱝ ᱟᱨ 5 ᱢᱟᱦᱟ ᱨᱮᱱᱟᱜ ᱜᱚᱱᱚᱝ ᱛᱚᱯᱷᱟᱛ ᱜᱮᱭᱟ᱾ ᱪᱮᱫ ᱞᱮᱠᱟ ᱛᱚᱯᱷᱟᱛᱟ, ᱱᱟᱥᱮᱱᱟᱜ ᱠᱟᱹᱡ ᱛᱟᱞᱟᱝ ᱞᱟᱹᱭᱮᱜᱼᱟ ᱞᱟᱠᱪᱟᱨ ᱨᱮᱜᱮ᱾ ᱚᱱᱟ ᱫᱚ ᱦᱩᱭᱩᱜ ᱠᱟᱱᱟ, ᱵᱟᱦᱟ ᱨᱮᱫᱚ ᱟᱵᱚ ᱫᱚ, ᱢᱟᱜ ᱢᱚᱬᱮ ᱫᱚ ᱱᱟᱦᱟᱜ ᱛᱟᱭᱚᱢ ᱛᱮ ᱦᱮᱡ ᱟᱠᱟᱱᱟ, ᱵᱟᱦᱟ ᱨᱮᱫᱚ ᱵᱚᱸᱜᱟ ᱵᱩᱨᱩ ᱠᱚ ᱵᱟᱦᱟ ᱵᱚᱱ ᱚᱬᱦᱮ ᱟᱠᱚᱣᱟ, ᱪᱟᱞ ᱟᱠᱚᱣᱟ᱾ ᱛᱚ ᱚᱱᱟ ᱞᱮᱠᱟᱛᱮ ᱚᱱᱟ ᱪᱟᱞ ᱥᱟᱶ ᱛᱮᱜᱮ ᱟᱵᱚᱱ ᱢᱟᱱᱮ ᱦᱟᱯᱮᱱ ᱫᱤᱱ ᱞᱟᱹᱜᱤᱫ, ᱯᱩᱨᱟᱹ ᱢᱤᱫ ᱥᱮᱨᱢᱟ ᱞᱟᱹᱜᱤᱫ ᱥᱟᱹᱜᱩᱱ ᱥᱩᱯᱟᱹᱲᱤ ᱦᱟᱥᱟ ᱨᱮᱱᱟᱜ ᱵᱚᱱ ᱫᱚᱲᱚᱢᱟ, ᱥᱟᱹᱜᱩᱱ ᱫᱟᱜ ᱵᱚᱱ ᱧᱮᱞᱟ᱾ ᱡᱟᱦᱟᱸ ᱞᱮᱠᱟ ᱢᱤᱫᱴᱟᱝ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱩᱱᱠᱤᱱ ᱡᱤᱵᱚᱱ ᱵᱷᱳᱨ ᱨᱮᱱᱟᱜ ᱥᱚᱝᱥᱟᱨ ᱵᱮᱱᱟᱣ ᱞᱟᱹᱜᱤᱫ ᱛᱮ ᱥᱟᱹᱜᱩᱱ ᱥᱩᱯᱟᱹᱲᱤ ᱨᱮ ᱩᱱᱠᱤᱱᱟᱜ ᱟᱹᱠᱷᱤᱨ ᱡᱤᱵᱚᱱ ᱫᱷᱟᱹᱵᱤᱡ ᱨᱮᱱᱟᱜ ᱥᱟᱹᱜᱩᱱ ᱵᱚᱱ ᱧᱮᱞᱟ, ᱚᱱᱠᱟᱜᱮ ᱟᱵᱚ ᱥᱟᱱᱛᱟᱲ ᱞᱟᱠᱪᱟᱨ ᱨᱮᱦᱚᱸ ᱚᱱᱟ ᱵᱟᱦᱟ, ᱡᱟᱦᱟᱸ ᱫᱚ ᱥᱟᱹᱜᱩᱱ ᱥᱩᱯᱟᱹᱲᱤ ᱨᱮ ᱢᱤᱫ ᱥᱮᱨᱢᱟ ᱨᱮᱱᱟᱜ ᱞᱟᱠᱪᱟᱨ ᱵᱚᱱ ᱧᱮᱞᱟ, ᱥᱮ ᱢᱟᱹᱱᱢᱤ ᱟᱵᱚᱣᱟᱜ, ᱥᱮ ᱡᱤᱵᱽᱼᱡᱤᱭᱟᱹᱞᱤ ᱠᱚᱣᱟᱜ, ᱥᱟᱱᱟᱢ ᱠᱚᱣᱟᱜ ᱵᱩᱜᱤ ᱵᱟᱹᱲᱤᱡ ᱵᱚᱱ ᱵᱟᱰᱟᱭ ᱫᱟᱲᱮᱭᱟᱜᱼᱟ ᱚᱸᱰᱮ ᱜᱮ᱾ ᱚᱱᱟᱛᱮ ᱫᱟᱜ ᱡᱟᱹᱲᱤ ᱛᱤᱱᱟᱹᱜ ᱡᱟᱹᱲᱤᱭᱟ, ᱵᱟᱭ ᱡᱟᱹᱲᱤᱭᱟ, ᱚᱠᱟ ᱥᱮᱱ ᱛᱮ ᱡᱟᱹᱲᱤᱭᱟ, ᱚᱠᱟ ᱞᱮᱠᱟᱭ ᱡᱟᱹᱲᱤᱭᱟ, ᱨᱩᱣᱟᱹ ᱦᱟᱹᱥᱩ ᱠᱚ ᱛᱤᱱᱟᱹᱜ ᱦᱩᱭᱩᱜᱚᱜᱼᱟ, ᱱᱚᱣᱟ ᱠᱚ ᱥᱟᱱᱟᱢ ᱚᱱᱟ ᱥᱟᱹᱜᱩᱱ ᱥᱩᱯᱟᱹᱲᱤ ᱨᱮᱵᱚᱱ ᱧᱮᱞᱟ, ᱵᱟᱰᱟᱭ ᱫᱟᱲᱮᱭᱟᱜᱼᱟ᱾ ᱚᱱᱟ ᱞᱮᱠᱟᱛᱮ ᱱᱚᱣᱟ ᱫᱚ ᱵᱟᱦᱟ ᱨᱮᱜᱮ ᱠᱚᱨᱟᱣᱚᱜᱼᱟ, ᱥᱚᱦᱨᱟᱭ ᱨᱮᱫᱚ ᱱᱚᱣᱟ ᱠᱚᱫᱚ ᱵᱟᱝ ᱦᱩᱭᱩᱜᱚᱜᱼᱟ᱾ ᱚᱸᱰᱮ ᱢᱟ ᱚᱱᱟ ᱥᱚᱦᱨᱟᱭ ᱨᱮᱱᱟᱜ ᱠᱟᱱᱟ, ᱠᱟᱛᱷᱟ ᱠᱟᱱᱟ᱾ ᱱᱚᱰᱮ ᱫᱚ ᱢᱟᱭᱤᱱᱰ ᱠᱚ ᱣᱟᱥ ᱟᱠᱟᱫ ᱛᱟᱵᱚᱱᱟ, ᱫᱤᱢᱟᱜᱽ ᱠᱚ ᱵᱚᱫᱚᱞ ᱟᱠᱟᱫ ᱛᱟᱵᱚᱱᱟ᱾ ᱫᱤᱠᱩ ᱯᱩᱥᱤ ᱞᱮᱠᱟ ᱛᱮᱫᱚ ᱩᱞᱴᱟᱹ ᱤᱭᱟᱹ ᱠᱚ ᱥᱤᱠᱷᱟᱹᱣ ᱯᱟᱲᱦᱟᱣᱮᱫ ᱵᱚᱱᱟ᱾ ᱛᱚ ᱱᱚᱰᱮ ᱚᱱᱟ ᱞᱟᱠᱪᱟᱨ ᱥᱮᱫᱟᱜ ᱢᱟᱲᱟᱝ ᱥᱮᱫ ᱠᱟᱛᱷᱟ ᱨᱚᱲ ᱛᱮᱫᱚ ᱟᱹᱰᱤ ᱡᱤᱞᱤᱧᱚᱜᱼᱟ, ᱚᱱᱛᱮ ᱵᱟᱝ ᱨᱚᱲ ᱠᱟᱛᱮ ᱟᱫᱚ ᱠᱟᱹᱡ ᱛᱟᱞᱟᱝ ᱟᱵᱚᱣᱟᱜ ᱱᱚᱣᱟ ᱡᱟᱦᱟᱸ ᱯᱟᱹᱨᱥᱤ ᱟᱨ ᱥᱟᱶᱦᱮᱫ ᱟᱨ ᱞᱟᱠᱪᱟᱨ, ᱚᱱᱟ ᱨᱮᱱᱟᱜ ᱦᱚᱸ ᱢᱟᱱᱮ ᱟᱹᱰᱤ ᱜᱚᱴᱟᱝ ᱢᱟᱱᱮ ᱞᱟᱹᱠᱛᱤᱭᱟᱱ ᱠᱟᱛᱷᱟ ᱛᱟᱦᱮᱸ ᱟᱠᱟᱱᱟ᱾ ᱟᱫᱚ ᱚᱱᱟ ᱞᱟᱹᱠᱛᱤᱭᱟᱱ ᱠᱟᱛᱷᱟ ᱫᱚ ᱱᱚᱝᱠᱟ ᱡᱮ ᱟᱵᱚᱣᱟᱜ ᱥᱟᱱᱛᱟᱲᱤ, ᱱᱤᱛᱚᱜ ᱥᱟᱱᱛᱟᱲᱤ ᱯᱟᱹᱨᱥᱤ ᱥᱟᱶᱦᱮᱫ ᱞᱟᱠᱪᱟᱨ, ᱱᱚᱣᱟ ᱚᱞ ᱯᱟᱲᱦᱟᱣ ᱠᱟᱛᱮ ᱪᱮᱫ ᱦᱩᱭᱩᱜᱚᱜᱼᱟ? ᱟᱹᱰᱤ ᱦᱚᱲᱟᱜ ᱱᱚᱣᱟ ᱠᱩᱠᱞᱤ ᱨᱟᱠᱟᱵᱼᱟ᱾ ᱛᱚ ᱚᱱᱟ ᱫᱚ ᱠᱩᱠᱞᱤ ᱫᱚ ᱱᱚᱣᱟ ᱠᱟᱱᱟ ᱡᱮ ᱪᱮᱫ ᱦᱩᱭᱩᱜᱼᱟ? ᱦᱩᱭᱩᱜ ᱛᱮᱫᱚ ᱡᱚᱛᱚᱣᱟᱜ ᱜᱮ ᱱᱤᱛᱚᱜ ᱡᱟᱦᱟᱸ ᱞᱮᱠᱟ ᱟᱵᱚ 22 ᱰᱤᱥᱮᱢᱵᱚᱨ 2003 ᱨᱮ ᱫᱟᱣ ᱵᱚᱱ ᱧᱟᱢ ᱠᱮᱜᱼᱟ ᱥᱚᱝᱵᱤᱫᱷᱟᱱᱤᱠ ᱞᱮᱠᱟᱛᱮ, ᱛᱚ ᱚᱱᱠᱟ ᱜᱮ ᱮᱱᱠᱷᱟᱱ ᱟᱵᱚ ᱦᱚᱸ ᱡᱟᱦᱟᱸ ᱦᱤᱱᱫᱤ ᱦᱩᱭᱩᱜ, ᱤᱝᱞᱤᱥ ᱦᱩᱭᱩᱜ, ᱵᱟᱝᱞᱟ ᱦᱩᱭᱩᱜ, ᱩᱲᱤᱭᱟᱹ ᱦᱩᱭᱩᱜ, ᱟᱥᱟᱢᱤ ᱦᱩᱭᱩᱜ, ᱚᱱᱟ ᱞᱮᱠᱟᱜᱮ ᱫᱟᱣ ᱵᱚᱱ ᱧᱟᱢ ᱟᱠᱟᱫ᱾ ᱟᱨ ᱥᱚᱢᱟᱱ ᱫᱚᱨᱢᱟ, ᱥᱚᱢᱟᱱ ᱪᱟᱹᱠᱨᱤ, ᱥᱚᱢᱟᱱ ᱡᱟᱭᱜᱟ, ᱡᱚᱛᱚᱣᱟᱜ ᱟᱵᱚ ᱵᱚᱱ ᱧᱟᱢᱟ᱾ ᱚᱱᱟ ᱢᱮᱱᱛᱮ ᱱᱚᱣᱟ ᱨᱮ ᱡᱟᱦᱟᱱ ᱟᱨ ᱚᱱᱠᱟᱱ ᱦᱤᱫᱤᱡ ᱫᱚᱦᱚ ᱨᱮᱱᱟᱜ ᱞᱟᱹᱠᱛᱤ ᱵᱟᱹᱱᱩᱜ ᱟᱱᱟ᱾ ᱟᱨ ᱡᱩᱫᱤ ᱵᱚᱱ ᱦᱤᱫᱤᱡᱚᱜᱼᱟ, ᱮᱱᱠᱷᱟᱱ ᱫᱚ ᱟᱵᱚ ᱜᱮᱵᱚᱱ ᱚᱱᱟ ᱠᱷᱚᱱ ᱵᱚᱱ ᱥᱟᱦᱟᱜᱼᱟ᱾ ᱚᱱᱟ ᱢᱮᱱᱛᱮ ᱯᱟᱹᱨᱥᱤ ᱥᱟᱶᱦᱮᱫ ᱞᱮᱠᱟ ᱛᱮᱫᱚ, ᱞᱟᱠᱪᱟᱨ ᱟᱹᱨᱤ ᱞᱮᱠᱟ ᱛᱮᱫᱚ, ᱡᱚᱛᱚ ᱞᱮᱠᱟ ᱛᱮᱜᱮ ᱟᱵᱚ ᱴᱷᱮᱱ ᱱᱚᱣᱟ ᱨᱮ ᱥᱚᱨᱮᱥ ᱫᱟᱲᱮ ᱛᱟᱦᱮᱸ ᱟᱠᱟᱱᱟ ᱟᱨ ᱮᱴᱟᱜ ᱠᱚ ᱞᱮᱠᱟᱜᱮ ᱫᱟᱣ ᱵᱚᱱ ᱧᱟᱢᱟ᱾ ᱮᱱᱮᱭᱟᱱ ᱜᱮ ᱧᱟᱢ ᱨᱮ ᱞᱮᱴ ᱦᱩᱭ ᱟᱠᱟᱱᱟ᱾ ᱟᱫᱚ ᱱᱚᱰᱮ ᱦᱚᱸ ᱚᱱᱠᱟ ᱫᱚ ᱟᱭᱢᱟ ᱜᱚᱴᱟᱝ ᱠᱟᱛᱷᱟ ᱛᱟᱦᱮᱸ ᱟᱠᱟᱱᱟ, ᱩᱱᱟᱹᱜ ᱰᱷᱮᱨ ᱵᱟᱝ ᱤᱭᱟᱹ ᱠᱟᱛᱮ ᱟᱹᱰᱤ ᱠᱷᱟᱴᱚ ᱛᱮᱜᱮ ᱤᱧ ᱦᱚᱧ ᱞᱟᱹᱭᱮᱫ ᱛᱟᱵᱚᱱᱟ ᱡᱮ ᱱᱚᱣᱟ ᱨᱮ ᱱᱤᱛ ᱫᱚ ᱡᱚᱛᱚ ᱦᱚᱲ ᱜᱮᱵᱚᱱ ᱪᱮᱥᱴᱟᱣᱟᱜ ᱢᱟ ᱟᱨ ᱵᱚᱱ ᱟᱸᱡᱚᱢ ᱢᱟ, ᱪᱷᱩᱴᱟᱹᱜ ᱢᱟᱵᱚᱱ᱾ ᱱᱤᱛ ᱫᱷᱟᱹᱵᱤᱡ ᱡᱟᱦᱟᱸ ᱞᱮᱠᱟ ᱪᱟᱹᱠᱨᱤ ᱧᱟᱢ ᱨᱮ ᱥᱮ ᱡᱚᱛᱚ ᱠᱷᱚᱱ ᱪᱮᱛᱟᱱ ᱨᱮ ᱢᱟᱱᱮ PhD degree ᱫᱚᱨᱠᱟᱨᱚᱜᱼᱟ, ᱟᱨ ᱚᱱᱟ ᱪᱮᱛᱟᱱ ᱨᱮ ᱰᱤᱞᱤᱴ ᱢᱤᱫᱴᱟᱝ ᱢᱮᱱᱟᱜᱼᱟ, ᱢᱮᱱᱠᱷᱟᱱ ᱚᱱᱟ ᱰᱤᱞᱤᱴ ᱫᱚ ᱢᱟᱹᱱ ᱨᱮᱱᱟᱜ ᱠᱟᱱᱟ᱾ ᱟᱫᱚ ᱥᱟᱱᱛᱟᱲᱤ ᱛᱮ ᱯᱩᱭᱞᱩ PhD ᱫᱚ ᱱᱚᱣᱟ ᱵᱤᱫᱽᱭᱟᱥᱟᱜᱚᱨ ᱤᱭᱩᱱᱤᱵᱷᱟᱨᱥᱤᱴᱤ ᱠᱷᱚᱱ ᱜᱮ, ᱟᱞᱮ ᱡᱟᱦᱟᱸ ᱦᱟᱸᱰᱮ ᱨᱟᱸᱪᱤ ᱠᱷᱚᱱ ᱞᱮ ᱠᱚᱨᱟᱣ ᱞᱮᱜᱼᱟ, ᱚᱱᱟ ᱫᱚ ᱴᱨᱟᱭᱵᱟᱞ ᱮᱱᱰ ᱨᱤᱡᱤᱱᱟᱞ ᱞᱮᱝᱜᱩᱭᱮᱡᱽ ᱦᱤᱥᱟᱹᱵ ᱛᱮ ᱥᱟᱱᱛᱟᱲᱤ ᱛᱟᱦᱮᱸ ᱠᱟᱱᱟ, ᱟᱨ ᱚᱱᱟᱜᱮ ᱱᱚᱰᱮ ᱫᱚ ᱠᱚᱱᱵᱷᱟᱨᱴ ᱠᱟᱛᱮ ᱯᱤᱭᱳᱨ ᱥᱟᱱᱛᱟᱲᱤ ᱨᱮ ᱱᱤᱛ ᱫᱷᱟᱹᱵᱤᱡ ᱛᱮ ᱵᱤᱫᱽᱭᱟᱥᱟᱜᱚᱨ ᱤᱭᱩᱱᱤᱵᱷᱟᱨᱥᱤᱴᱤ ᱨᱮᱦᱚᱸ ᱢᱟᱱᱮ ᱤᱧ ᱨᱮᱱ ᱜᱮ ᱥᱟᱛᱴᱤ PhD degree ᱮᱢ ᱦᱩᱭ ᱟᱠᱟᱱᱟ, ᱵᱟᱨᱭᱟ ᱫᱚ ᱫᱤᱠᱩ ᱯᱩᱥᱤ ᱮᱢ ᱦᱩᱭ ᱟᱠᱟᱱᱟ, ᱚᱱᱠᱟᱛᱮ ᱟᱨᱮ ᱜᱚᱴᱟᱝ ᱢᱟᱠᱚ ᱦᱩᱭ ᱟᱠᱟᱱᱟ᱾ ᱟᱨᱦᱚᱸ ᱱᱤᱛᱚᱜ ᱟᱨᱮ ᱜᱚᱴᱟᱝ ᱜᱟᱱ ᱠᱚ ᱥᱟᱵᱢᱤᱴ ᱟᱠᱟᱫᱼᱟ ᱥᱮ ᱦᱚᱨ ᱨᱮ ᱢᱮᱱᱟᱜ ᱠᱟᱜᱼᱟ᱾ 100 ᱞᱮᱠᱟ ᱠᱟᱹᱢᱤ ᱫᱚ ᱦᱩᱭ ᱟᱠᱟᱱᱟ ᱠᱤᱪᱷᱩ ᱫᱚ, ᱢᱮᱱᱠᱷᱟᱱ ᱮᱱᱦᱚᱸ ᱱᱤᱛᱚᱜ ᱫᱚ ᱢᱟᱲᱟᱝ ᱥᱮᱫ ᱮᱴᱠᱮᱴᱚᱬᱮ ᱱᱟᱥᱮ ᱫᱚ ᱥᱤᱨᱡᱟᱹᱣ ᱟᱠᱟᱱᱟ᱾ ᱟᱫᱚ ᱚᱱᱟᱛᱮ ᱱᱤᱛ ᱫᱷᱟᱹᱵᱤᱡ ᱛᱮ ᱚᱞᱪᱤᱠᱤ ᱛᱮᱜᱮ ᱩᱱᱠᱩ ᱡᱚᱛᱚ ᱰᱤᱜᱽᱨᱤ ᱮᱢ ᱦᱩᱭ ᱟᱠᱟᱱᱟ, PhD degree, ᱟᱨ ᱚᱞᱪᱤᱠᱤ ᱛᱮᱜᱮ ᱠᱚ ᱚᱞᱮᱜᱼᱟ᱾ ᱱᱤᱛ ᱫᱷᱟᱹᱵᱤᱡ ᱫᱚ PhD ᱨᱮᱢᱟ ᱚᱱᱮ ᱚᱱᱠᱟᱱ ᱠᱟᱛᱷᱟᱧ ᱞᱟᱹᱭ ᱠᱮᱜᱼᱟ᱾ MPhil ᱨᱮ ᱱᱤᱛ ᱫᱷᱟᱹᱵᱤᱡ ᱛᱮᱫᱚ ᱤᱧ ᱨᱮᱱ ᱜᱮ 21 ᱡᱚᱱ ᱟᱨ ᱰᱤᱯᱟᱨᱴᱢᱮᱱᱴ ᱨᱮᱱ ᱫᱚ 60 ᱡᱚᱱ ᱟᱥᱯᱟᱥ ᱜᱟᱱ MPhil degree ᱞᱮ ᱮᱢ ᱟᱠᱟᱣᱟᱫ ᱠᱚᱣᱟ ᱥᱮᱠᱚ ᱦᱟᱛᱟᱣ ᱟᱠᱟᱫ᱾ ᱟᱨ ᱦᱟᱱᱟ MA degree ᱢᱟ ᱱᱟᱦᱟᱜ 600 ᱠᱷᱚᱱ ᱫᱚᱠᱚ ᱵᱟᱹᱲᱛᱤᱜ ᱜᱮᱭᱟ, ᱵᱟᱠᱚ ᱠᱚᱢᱚᱜᱚᱜᱼᱟ᱾ ᱛᱚ ᱚᱱᱠᱟ ᱞᱮᱠᱟᱛᱮ ᱡᱚᱛᱚ ᱚᱞᱪᱤᱠᱤ ᱛᱮᱜᱮ ᱮᱦᱚᱵ ᱨᱮ ᱟᱹᱰᱤ ᱢᱟᱱᱮ ᱟᱞᱮ ᱦᱚᱸ ᱠᱚᱥᱴᱚ ᱥᱟᱦᱟᱣ ᱦᱩᱭᱟᱫ ᱞᱮ ᱛᱟᱦᱮᱸᱭᱟ᱾ ᱢᱟᱲᱟᱝ ᱢᱟᱲᱟᱝ ᱛᱮᱫᱚ ᱵᱟᱝᱞᱟ, ᱟᱨ ᱱᱚᱰᱮ ᱵᱤᱫᱽᱭᱟᱥᱟᱜᱚᱨ ᱤᱭᱩᱱᱤᱵᱷᱟᱨᱥᱤᱴᱤ ᱨᱮᱫᱚ ᱱᱤᱛ ᱦᱚᱸ ᱚᱱᱟ ᱯᱩᱱᱭᱟᱹ ᱥᱠᱨᱤᱯᱴ ᱛᱟᱦᱮᱸ ᱟᱠᱟᱱᱟ᱾ ᱪᱮᱫ ᱪᱮᱫ ᱯᱩᱱᱭᱟᱹ ᱥᱠᱨᱤᱯᱴ? ᱢᱟᱱᱮ ᱨᱳᱢᱟᱱ, ᱫᱮᱵᱽᱱᱟᱜᱚᱨᱤ, ᱵᱟᱝᱞᱟ, ᱚᱞᱪᱤᱠᱤ, ᱱᱚᱣᱟ ᱠᱚ ᱯᱩᱱᱭᱟᱹ ᱛᱟᱦᱮᱸ ᱟᱠᱟᱱᱟ᱾ ᱛᱚ ᱚᱱᱟ ᱞᱮᱠᱟᱛᱮ ᱟᱹᱰᱤ ᱯᱚᱨᱮ ᱨᱮ ᱱᱚᱜᱼᱚᱭ ᱵᱟᱨᱭᱟ ᱯᱮᱭᱟ ᱵᱮᱪ ᱦᱩᱭᱩᱜ ᱠᱟᱱᱟ, ᱡᱟᱦᱟᱸᱭ ᱫᱚ ᱱᱤᱛ ᱫᱷᱟᱹᱵᱤᱡ ᱫᱚ ᱯᱤᱭᱳᱨ ᱚᱞᱪᱤᱠᱤ ᱛᱮᱜᱮ ᱠᱚ ᱚᱞ ᱛᱚᱞᱮᱜᱼᱟ᱾ ᱯᱤᱭᱳᱨ ᱢᱟᱱᱮ ᱡᱟᱵᱚᱛ᱾ ᱛᱚ ᱚᱱᱟᱛᱮ ᱱᱤᱛ ᱫᱚ ᱚᱥᱩᱵᱤᱫᱷᱟ ᱵᱟᱹᱱᱩᱜ ᱟᱱᱟ᱾ ᱢᱮᱱᱠᱷᱟᱱ ᱚᱞᱪᱤᱠᱤ ᱤᱫᱤ ᱠᱟᱛᱮ ᱱᱟᱥᱮᱱᱟᱜ ᱟᱵᱚᱣᱟᱜ ᱮᱴᱠᱮᱴᱚᱬᱮ ᱛᱟᱦᱮᱸ ᱟᱠᱟᱱᱟ᱾ ᱪᱮᱫ ᱞᱮᱠᱟ ᱱᱟᱥᱮ ᱮᱴᱠᱮᱴᱚᱬᱮ ᱫᱚ? ᱱᱤᱛᱟᱜ ᱚᱠᱛᱚ ᱨᱮ ᱟᱵᱚ ᱱᱚᱜᱼᱚᱭ ᱫᱮᱥ ᱫᱩᱱᱤᱭᱟᱹ ᱨᱮ ᱟᱹᱰᱤ ᱜᱚᱴᱟᱝ ᱯᱚᱞᱤᱥᱤ ᱪᱟᱞᱟᱜ ᱠᱟᱱᱟ᱾ ᱚᱱᱟ ᱯᱚᱞᱤᱥᱤ ᱨᱮ NEP ᱞᱮᱠᱟᱛᱮ, NEP 2020 ᱞᱮᱠᱟᱛᱮ, ᱱᱤᱭᱩ ᱮᱰᱩᱠᱮᱥᱚᱱᱟᱞ ᱯᱚᱞᱤᱥᱤ ᱞᱮᱠᱟᱛᱮ ᱚᱸᱰᱮ ᱫᱮᱵᱽᱱᱟᱜᱚᱨᱤ ᱟᱯᱱᱟᱨ ᱟᱠᱟᱱᱟ, ᱫᱮᱵᱽᱱᱟᱜᱚᱨᱤ ᱢᱮᱱᱟᱜᱼᱟ᱾ ᱟᱨ ᱚᱱᱟᱛᱮ ᱱᱤᱛᱚᱜ ᱟᱵᱚᱣᱟᱜ ᱱᱮᱴ, ᱥᱮᱴ, JRF ᱱᱚᱣᱟ ᱦᱚᱸ ᱫᱮᱵᱽᱱᱟᱜᱚᱨᱤ ᱛᱮ ᱦᱩᱭᱩᱜ ᱠᱟᱱᱟ᱾ ᱚᱱᱮ ᱚᱱᱟ ᱱᱤᱛᱚᱜ UGC ᱠᱷᱚᱱᱟᱜ ᱢᱟᱱᱮ ᱟᱵᱚ ᱚᱞᱪᱤᱠᱤ ᱠᱚᱨᱟᱣ ᱦᱩᱭᱩᱜᱚᱜᱼᱟ᱾ ᱚᱱᱟ ᱢᱮᱱᱛᱮ ᱠᱚᱞᱮᱡᱽ ᱠᱷᱚᱱ, ᱤᱭᱩᱱᱤᱵᱷᱟᱨᱥᱤᱴᱤ ᱠᱷᱚᱱ, ᱯᱨᱚᱛᱮᱠ ᱡᱟᱭᱜᱟ ᱠᱷᱚᱱᱟᱜ ᱥᱮ ᱥᱚᱝᱥᱛᱷᱟ ᱠᱚᱨᱮ ᱠᱷᱚᱱᱟᱜ UGC chairman ᱴᱷᱮᱱ ᱚᱸᱰᱮ ᱰᱤᱢᱟᱱᱰ ᱫᱚᱦᱚ ᱦᱩᱭᱩᱜᱼᱟ, ᱠᱚᱭ ᱦᱩᱭᱩᱜᱼᱟ ᱡᱮ ᱟᱞᱮᱭᱟᱜ ᱫᱚ ᱚᱞᱪᱤᱠᱤ ᱜᱮ ᱡᱚᱛᱚ ᱠᱷᱚᱱ ᱥᱚᱨᱮᱥᱟ, ᱚᱞᱪᱤᱠᱤ ᱠᱷᱚᱱ ᱮᱴᱟᱜ ᱪᱤᱠᱤ ᱛᱮᱫᱚ ᱵᱟᱝ ᱜᱟᱱᱚᱜᱼᱟ᱾ ᱡᱟᱦᱟᱸ ᱞᱮᱠᱟ ᱫᱮᱵᱽᱱᱟᱜᱚᱨᱤ ᱛᱮ ᱡᱩᱫᱤ ᱚᱞᱚᱜ ᱠᱟᱱᱟ ᱥᱮ, ᱚᱸᱰᱮ ᱫᱟᱜ ᱜᱮ ᱵᱟᱵᱚᱱ ᱚᱞ ᱫᱟᱲᱮᱭᱟᱜ ᱠᱟᱱᱟ᱾ ᱪᱮᱫ ᱞᱮᱠᱟ ᱵᱟᱵᱚᱱ ᱚᱞ ᱫᱟᱲᱮᱭᱟᱜ ᱠᱟᱱᱟ? ᱭᱟ ᱛᱚ ᱫᱟᱜ ᱦᱩᱭᱩᱜᱼᱟ ᱟᱨ ᱵᱟᱠᱷᱟᱱ ᱫᱟᱜ ᱦᱩᱭᱩᱜᱼᱟ, ᱫᱟᱜ ᱫᱚ ᱵᱟᱝ ᱦᱩᱭᱩᱜᱼᱟ᱾ ᱚᱱᱠᱟᱜᱮ ᱮᱴᱟᱜ ᱠᱚᱣᱟᱜ ᱦᱚᱸ ᱚᱱᱠᱟᱜᱮ ᱛᱟᱦᱮᱸ ᱟᱠᱟᱱᱟ᱾ ᱢᱟᱱᱮ ᱚᱱᱟ ᱫᱮᱵᱽᱱᱟᱜᱚᱨᱤ ᱛᱮ ᱥᱮ ᱵᱟᱝᱞᱟ ᱛᱮ ᱥᱮ ᱩᱲᱤᱭᱟᱹ ᱛᱮᱫᱚ ᱚᱱᱟ ᱛᱟᱞᱟ ᱨᱮᱱᱟᱜ ᱟᱲᱟᱝ ᱜᱮ ᱵᱟᱝ ᱨᱟᱠᱟᱵᱼᱟ, ᱚᱞ ᱜᱮ ᱵᱟᱝ ᱚᱞᱚᱜᱚᱜᱼᱟ᱾ ᱟᱵᱚᱣᱟᱜ ᱚᱞ ᱪᱤᱠᱤ ᱜᱮ ᱢᱤᱫᱴᱟᱝ ᱚᱱᱠᱟᱱᱟᱜ ᱠᱟᱱᱟ, ᱡᱟᱦᱟᱸ ᱨᱮᱫᱚ ᱚᱱᱟ ᱨᱟᱠᱟᱵᱼᱟ᱾ ᱟᱨᱦᱚᱸ ᱫᱮᱵᱽᱱᱟᱜᱚᱨᱤ ᱨᱮ ᱪᱮᱫ ᱚᱥᱩᱵᱤᱫᱷᱟ ᱢᱮᱱᱟᱜᱼᱟ? ᱟᱨ ᱡᱚᱵᱚᱨᱡᱚᱥᱛᱚ ᱚ ᱢᱤᱫᱴᱮᱱ ᱠᱚ ᱵᱮᱱᱟᱣ ᱟᱠᱟᱫ, ᱚ ᱛᱟᱦᱮᱱ ᱛᱩᱞᱩᱡ ᱚ ᱠᱚ ᱵᱮᱱᱟᱣ ᱟᱠᱟᱫ, ᱦᱟᱱᱮ ᱴᱩᱰᱟᱹᱜ ᱠᱚ ᱞᱟᱜᱟᱣᱟᱜ ᱠᱟᱱᱟ᱾ ᱟᱵᱚᱣᱟᱜ ᱨᱮᱫᱚ ᱜᱟᱹᱦᱞᱟᱹ ᱴᱩᱰᱟᱹᱜ ᱢᱮᱱᱟᱜ ᱜᱮᱭᱟ, ᱮᱱᱠᱷᱟᱱ ᱜᱟᱹᱦᱞᱟᱹ ᱥᱟᱶᱛᱮ ᱟᱨᱦᱚᱸ ᱢᱤᱫᱴᱮᱱ ᱚᱱᱟᱨᱮ, ᱚᱱᱟ ᱚ ᱵᱮᱱᱟᱣ ᱞᱟᱹᱜᱤᱫ ᱛᱮ ᱚ ᱨᱮᱜᱮ ᱞᱟᱛᱟᱨ ᱨᱮ ᱴᱩᱰᱟᱹᱜ ᱠᱟᱛᱮ ᱠᱚ ᱤᱭᱟᱹᱭᱮᱫᱼᱟ᱾ ᱱᱚᱜᱼᱚ ᱱᱚᱣᱟ ᱟᱹᱰᱤ ᱢᱟᱨᱟᱝ ᱡᱟᱞᱟ ᱮᱴᱠᱮᱴᱚᱬᱮ ᱛᱟᱦᱮᱸ ᱟᱠᱟᱱᱟ᱾ ᱛᱚ ᱚᱱᱠᱟ ᱫᱚ ᱮᱴᱠᱮᱴᱚᱬᱮ ᱫᱚ ᱫᱮᱵᱽᱱᱟᱜᱚᱨᱤ ᱨᱮ ᱥᱮ ᱮᱴᱟᱜᱟᱜ ᱠᱚᱨᱮ ᱟᱹᱰᱤ ᱰᱷᱮᱨ ᱜᱮ᱾ ᱟᱫᱚ ᱚᱱᱟᱛᱮ ᱟᱵᱚ ᱥᱟᱱᱟᱢ ᱠᱚᱴᱷᱮᱱ ᱱᱤᱭᱟᱹ ᱜᱮ ᱟᱨᱫᱟᱥ ᱛᱟᱦᱮᱱ ᱠᱟᱱᱟ, ᱡᱟᱛᱮ ᱯᱨᱚᱛᱮᱠ ᱠᱚᱞᱮᱡᱽ ᱤᱭᱩᱱᱤᱵᱷᱟᱨᱥᱤᱴᱤ ᱠᱚᱨᱮ ᱠᱷᱚᱱᱟᱜ ᱚᱱᱟ ᱚᱞᱪᱤᱠᱤ ᱰᱤᱢᱟᱱᱰ ᱵᱟᱠᱷᱨᱟ ᱛᱮ ᱤᱭᱩᱡᱤᱥᱤ ᱨᱮ ᱪᱤᱴᱷᱤ ᱪᱟᱞᱟᱜ ᱢᱟ᱾ ᱟᱨ ᱱᱚᱜᱼᱚᱭ ᱡᱷᱟᱲᱜᱨᱟᱢ ᱠᱷᱚᱱ ᱡᱟᱦᱟᱸ ᱟᱵᱚᱭᱤᱡ ᱱᱮᱛᱟᱭ ᱵᱟᱪᱷᱚᱱ ᱟᱠᱟᱱᱟ ᱠᱷᱮᱨᱣᱟᱞ ᱥᱚᱨᱮᱱ, ᱩᱱᱤ ᱠᱷᱮᱨᱣᱟᱞ ᱥᱚᱨᱮᱱ ᱫᱚ ᱵᱤᱫᱽᱭᱟᱥᱟᱜᱚᱨ ᱠᱷᱚᱱ ᱮᱢ ᱦᱩᱭ ᱟᱠᱟᱱᱟ᱾ ᱦᱟᱸᱰᱮ ᱯᱟᱨᱞᱤᱭᱟᱢᱮᱱᱴ ᱨᱮ ᱨᱚᱲ ᱞᱟᱹᱜᱤᱫ ᱦᱚᱸ ᱢᱮᱱ ᱦᱩᱭ ᱟᱠᱟᱱᱟ ᱟᱨ ᱟᱡ ᱥᱟᱞᱟᱜ ᱦᱚᱸ ᱨᱚᱯᱚᱲ ᱦᱩᱭ ᱟᱠᱟᱱᱟ᱾ ᱚᱱᱟ ᱞᱮᱠᱟᱛᱮ ᱟᱨ ᱦᱟᱱᱟ ᱤᱭᱩᱡᱤᱥᱤ ᱪᱮᱭᱟᱨᱢᱮᱱ ᱴᱷᱮᱱ ᱦᱚᱸ ᱪᱤᱴᱷᱤ ᱫᱚ ᱵᱷᱮᱡᱟ ᱦᱩᱭ ᱟᱠᱟᱱᱟ᱾ ᱛᱚ ᱚᱱᱟᱛᱮ ᱡᱚᱛᱚ ᱠᱚᱞᱮᱡᱽ ᱟᱨ ᱤᱭᱩᱱᱤᱵᱷᱟᱨᱥᱤᱴᱤ ᱠᱚᱜᱮ ᱚᱱᱟ ᱵᱷᱮᱡᱟ ᱞᱟᱹᱠᱛᱤᱜ ᱠᱟᱱᱟ᱾ ᱟᱨ ᱛᱤᱱᱟᱹᱜ ᱚᱞᱪᱤᱠᱤ ᱥᱚᱨᱮᱥᱟ, ᱚᱱᱟ ᱵᱟᱠᱷᱨᱟ ᱟᱵᱚ ᱚᱱᱮ ᱮᱱᱟᱝ ᱨᱮ ᱯᱟᱛᱷᱟᱢ ᱠᱚᱨᱮ ᱦᱟᱸᱰᱮ ᱱᱟᱰᱮ ᱚᱱᱟ ᱵᱚᱱ ᱚᱞ ᱢᱟ, ᱠᱷᱚᱫᱟᱭ ᱢᱟ, ᱚᱰᱚᱠ ᱢᱟ᱾ ᱤᱭᱩᱱᱤᱵᱷᱟᱨᱥᱤᱴᱤ ᱞᱮᱵᱮᱞ ᱨᱮ ᱢᱤᱫᱴᱮᱱ ᱱᱟᱥᱮᱱᱟᱜ ᱡᱟᱦᱟᱸ ᱮᱴᱠᱮᱴᱚᱬᱮ ᱡᱟᱦᱟᱸ ᱫᱚ ᱨᱟᱠᱟᱵ ᱟᱠᱟᱱᱟ ᱥᱮ ᱨᱟᱠᱟᱵ ᱠᱟᱱᱟ, ᱱᱚᱜᱼᱚᱭ ᱯᱤᱮᱭᱤᱪᱰᱤ ᱞᱟᱹᱜᱤᱫ ᱛᱮ ᱥᱮ ᱮᱢᱯᱷᱤᱞ ᱞᱟᱹᱜᱤᱫ ᱛᱮ, ᱚᱱᱟ ᱫᱚ ᱦᱩᱭᱩᱜ ᱠᱟᱱᱟ, ᱚᱸᱰᱮ ᱫᱚ ᱚᱱᱟ ᱡᱟᱦᱟᱸ ᱢᱮᱜᱟᱡᱤᱱ ᱠᱚ ᱞᱟᱹᱭᱮᱜᱼᱟ ᱥᱮ ᱯᱟᱛᱷᱟᱢ ᱠᱚ ᱞᱟᱹᱭᱮᱜᱼᱟ, ᱚᱱᱟ ᱫᱚ ᱤᱭᱩᱡᱤᱥᱤ ᱠᱮᱭᱟᱨ ᱞᱤᱥᱴ ᱨᱮ ᱡᱮᱢᱚᱱ ᱛᱟᱦᱮᱱ ᱢᱟ᱾ ᱟᱵᱚᱣᱟᱜ ᱱᱤᱛ ᱫᱷᱟᱹᱵᱤᱡ ᱛᱮ ᱵᱟᱹᱱᱩᱜ ᱟᱱᱟ᱾ ᱡᱩᱫᱤᱭᱳ ᱚᱱᱟ ᱦᱚᱞᱚᱝ ᱜᱟᱰᱟ ᱢᱮᱱᱟᱜᱼᱟ, ᱚᱱᱟ ᱫᱚ ᱚᱱᱮ ᱱᱟᱭ ᱢᱟᱢᱟ ᱛᱚ ᱠᱟᱱᱟ ᱢᱟᱢᱟ᱾ ᱦᱚᱞᱚᱝ ᱜᱟᱰᱟ ᱨᱮᱱᱟᱜ ᱡᱟᱦᱟᱸ ᱯᱚᱨᱤᱥᱛᱷᱤᱛᱤ ᱧᱮᱞ ᱦᱩᱭ ᱟᱠᱟᱱᱟ, ᱚᱸᱰᱮ ᱦᱚᱸ ᱚᱱᱟ ᱡᱟᱦᱟᱸ ᱢᱟᱱᱮ ᱯᱤᱮᱭᱤᱪᱰᱤ ᱞᱮᱠᱟᱱᱟᱜ ᱥᱮ ᱨᱤᱥᱟᱨᱪ ᱟᱨᱴᱤᱠᱮᱞ ᱞᱮᱠᱟᱱᱟᱜ, ᱚᱸᱰᱮ ᱟᱥᱚᱞ ᱟᱨᱴᱤᱠᱮᱞ ᱜᱮ ᱵᱟᱹᱱᱩᱜ ᱟᱱᱟ ᱥᱮ ᱵᱟᱝ ᱛᱟᱦᱮᱱ ᱠᱟᱱᱟ᱾ ᱚᱱᱟ ᱢᱮᱱᱛᱮᱜᱮ ᱚᱱᱟ ᱫᱚ ᱚᱱᱟ ᱞᱮᱠᱟᱜᱮ ᱦᱩᱭᱩᱜ ᱫᱚᱨᱠᱟᱨ᱾ ᱟᱨ ᱱᱚᱜᱼᱚᱭ ᱨᱤᱥᱟᱨᱪ ᱢᱮᱛᱷᱳᱰᱳᱞᱚᱡᱤ ᱮᱢᱟᱱ ᱠᱚᱦᱚᱸ ᱱᱤᱛᱚᱜ ᱱᱚᱣᱟ ᱮᱱᱤᱯᱤ ᱞᱮᱠᱟ ᱛᱮᱫᱚ ᱦᱟᱱᱮ ᱤᱭᱩᱡᱤ ᱠᱷᱚᱱ ᱠᱚ ᱮᱦᱚᱵ ᱟᱠᱟᱫ, ᱚᱱᱟ ᱨᱮᱦᱚᱸ ᱮᱴᱠᱮᱴᱚᱬᱮ ᱛᱟᱦᱮᱸ ᱟᱠᱟᱱᱟ᱾ ᱟᱫᱚ ᱚᱱᱟ ᱢᱮᱱᱛᱮᱜᱮ ᱱᱚᱣᱟ ᱠᱚ ᱟᱵᱚ ᱡᱚᱛᱚ ᱦᱚᱲ ᱛᱮᱜᱮ ᱥᱟᱦᱟ ᱫᱚᱨᱠᱟᱨᱚᱜᱼᱟ᱾ ᱮᱠᱞᱟ ᱛᱮᱫᱚ ᱚᱠᱟ ᱦᱚᱸ ᱵᱟᱝ ᱦᱩᱭᱩᱜᱚᱜᱼᱟ, ᱮᱱᱛᱮ ᱨᱮᱦᱚᱸ ᱪᱮᱥᱴᱟ ᱫᱚ ᱡᱚᱛᱚ ᱦᱚᱲ ᱛᱮᱜᱮ ᱦᱩᱭᱩᱜ ᱫᱚᱨᱠᱟᱨ ᱠᱟᱱ ᱜᱮᱭᱟ᱾ ᱟᱨ ᱱᱚᱜᱼᱚᱭ ᱚᱥᱴᱚᱢ ᱚᱱᱩᱥᱩᱪᱤ ᱨᱮ, ᱮᱭᱤᱴ ᱥᱤᱰᱩᱞ ᱨᱮ ᱦᱮᱡ ᱟᱠᱟᱱ ᱠᱷᱟᱹᱛᱤᱨ ᱜᱮ ᱫᱟᱣ ᱛᱮᱫᱚ ᱟᱵᱚᱣᱟᱜ ᱚᱠᱟ ᱨᱮᱦᱚᱸ ᱵᱟᱭ ᱠᱚᱢᱟ᱾ ᱟᱫᱚ ᱚᱱᱟᱛᱮ ᱤᱧ ᱦᱚᱸ ᱚᱸᱰᱮ ᱱᱚᱜᱼᱚᱭ ᱡᱤᱨᱟᱹᱣ ᱦᱟᱛᱟᱣ ᱯᱚᱨᱮ ᱜᱮ, ᱤᱱᱟᱹ ᱪᱟᱸᱫᱚ ᱨᱮᱜᱮ ᱦᱟᱸᱰᱮ ᱠᱚ ᱦᱚᱦᱚᱣᱟᱫᱤᱧ ᱛᱟᱦᱮᱸᱫ ᱫᱤᱞᱞᱤ ᱨᱮ, ᱢᱮᱱᱠᱷᱟᱱ ᱤᱧ ᱵᱟᱝ ᱟᱱᱟ᱾ ᱠᱟᱨᱚᱱ ᱫᱚ ᱚᱸᱰᱮ ᱫᱚ ᱱᱚᱣᱟ ᱥᱩᱵᱤᱫᱷᱟ ᱵᱟᱝ ᱦᱩᱭᱩᱜᱼᱟ ᱡᱮ ᱚᱸᱰᱮ ᱠᱷᱚᱱ ᱡᱟᱦᱟᱸᱭ PhD ᱮᱢ ᱦᱚᱪᱚ ᱫᱟᱲᱮᱭᱟᱠᱚᱣᱟ᱾ ᱚᱱᱟᱛᱮ ᱤᱭᱩᱱᱤᱵᱷᱟᱨᱥᱤᱴᱤ ᱠᱚᱜᱮ ᱱᱟᱦᱟᱜ ᱡᱟᱦᱟᱸ ᱛᱚ ᱢᱟᱱᱮ ᱤᱭᱟᱹ ᱦᱩᱭᱩᱜ ᱠᱟᱱᱟ, ᱵᱟᱪᱷᱟᱣ ᱦᱩᱭᱩᱜ ᱠᱟᱱᱟ, ᱡᱩᱫᱤ ᱤᱭᱩᱱᱤᱵᱷᱟᱨᱥᱤᱴᱤ ᱨᱮ ᱡᱟᱦᱟᱸ ᱨᱮᱜᱮ ᱫᱟᱣ ᱧᱟᱢᱚᱜ ᱠᱟᱱᱟ ᱯᱟᱨᱴ ᱴᱟᱭᱤᱢ ᱦᱤᱥᱟᱹᱵ ᱦᱚᱸ, ᱮᱱᱠᱷᱟᱱ ᱚᱸᱰᱮ ᱠᱷᱚᱱ ᱚᱱᱟ ᱠᱚᱨᱟᱣ ᱦᱚᱪᱚ ᱨᱮᱱᱟᱜ ᱠᱚᱢ ᱥᱮ ᱠᱚᱢ ᱢᱟᱱᱮ ᱡᱟᱦᱟᱸ ᱟᱥᱟ, ᱚᱱᱟ ᱯᱩᱨᱟᱹᱜᱼᱟ ᱠᱤᱪᱷᱩ ᱠᱷᱚᱲᱟ᱾ ᱛᱚ ᱱᱚᱝᱠᱟ ᱞᱮᱠᱟᱛᱮ ᱢᱟᱱᱮ ᱟᱵᱚ ᱡᱚᱛᱚ ᱦᱚᱲᱟᱜ ᱜᱮ ᱱᱚᱣᱟ ᱠᱚ ᱩᱭᱦᱟᱹᱨ ᱛᱟᱦᱮᱱ ᱢᱟ᱾ ᱟᱨ ᱱᱚᱣᱟ ᱨᱮ ᱨᱚᱲ ᱛᱮᱭᱟᱜ ᱢᱟ ᱟᱹᱰᱤ ᱟᱭᱢᱟ ᱜᱚᱴᱟᱝ ᱛᱟᱦᱮᱸᱭᱟ, ᱢᱮᱱᱠᱷᱟᱱ ᱚᱠᱛᱚ ᱠᱚ ᱠᱷᱟᱴᱚ ᱠᱷᱟᱹᱛᱤᱨ ᱤᱧ ᱦᱚᱸ ᱟᱹᱰᱤ ᱰᱷᱮᱨ ᱠᱟᱛᱷᱟ ᱫᱚ ᱱᱟᱜ, ᱢᱟᱱᱮ ᱡᱟᱧ ᱱᱳᱴ ᱰᱟᱣᱩᱱ ᱟᱹᱜᱩ ᱞᱮᱜᱼᱟ ᱟᱹᱰᱤ ᱰᱷᱮᱨ 5 ᱯᱮᱡᱽ, ᱚᱱᱟ ᱫᱚ ᱢᱤᱫᱴᱟᱝ ᱦᱚᱸ ᱵᱟᱹᱧ ᱨᱚᱲ ᱞᱮᱫᱟ᱾ ᱟᱫᱚ ᱚᱱᱟ ᱞᱮᱠᱟᱛᱮ ᱟᱹᱰᱤ ᱰᱷᱮᱨ ᱛᱟᱦᱮᱸ ᱟᱠᱟᱱᱟ᱾ ᱟᱨ ᱡᱟᱦᱟᱸ ᱛᱤᱥ ᱟᱨ ᱱᱚᱝᱠᱟ ᱜᱮ ᱥᱚᱢᱚᱭ ᱠᱚ ᱚᱠᱛᱚ ᱠᱚ ᱧᱟᱢᱚᱜ ᱠᱷᱟᱱ ᱫᱚ, ᱢᱟᱱᱮ ᱢᱩᱪᱟᱹᱫ ᱨᱮ ᱱᱤᱭᱟᱹᱜᱤᱧ ᱨᱚᱲᱟ, ᱟᱵᱚ ᱥᱟᱱᱛᱟᱲ ᱨᱮᱦᱚᱸ ᱚᱱᱟ ᱯᱮᱭᱟ ᱢᱮᱱᱮᱡᱽᱢᱮᱱᱴ ᱫᱚᱵᱚᱱ ᱪᱮᱫ ᱢᱟᱜᱮ, ᱴᱟᱭᱤᱢ ᱢᱮᱱᱮᱡᱽᱢᱮᱱᱴ, ᱢᱟᱱᱤ ᱢᱮᱱᱮᱡᱽᱢᱮᱱᱴ ᱟᱨ ᱥᱮᱞᱯᱷ ᱢᱮᱱᱮᱡᱽᱢᱮᱱᱴ᱾ ᱢᱟᱱᱮ ᱱᱤᱡᱮ ᱦᱚᱸᱵᱚᱱ ᱢᱮᱱᱮᱡᱚᱜ ᱢᱟ, ᱴᱟᱠᱟ ᱯᱩᱭᱥᱟᱹ ᱦᱚᱸᱵᱚᱱ ᱢᱮᱱᱮᱡᱽ ᱢᱟ, ᱟᱨ ᱚᱠᱛᱚ ᱵᱚᱱ ᱢᱮᱱᱮᱡᱽ ᱢᱟ, ᱮᱱᱠᱷᱟᱱ ᱡᱟᱵᱚ ᱡᱚᱛᱚᱣᱟᱜ ᱴᱷᱤᱠ ᱴᱷᱟᱠ ᱦᱩᱭᱩᱜ ᱛᱟᱵᱚᱱᱟ᱾ ᱟᱨ ᱡᱩᱫᱤ ᱚᱱᱟ ᱵᱟᱵᱚᱱ ᱢᱮᱱᱮᱡᱟ, ᱛᱟᱦᱚᱞᱮ ᱠᱷᱟᱱ ᱫᱚ ᱢᱟᱱᱮ ᱟᱛᱨᱟ ᱨᱮᱜᱮ ᱥᱮ ᱛᱟᱭᱚᱢ ᱨᱮᱜᱮ ᱥᱮ ᱢᱟᱱᱮ ᱯᱟᱹᱪᱷᱞᱟᱹ ᱨᱮᱜᱮ ᱵᱚᱱ ᱛᱟᱦᱮᱸᱱᱟ᱾ ᱟᱫᱚ ᱮᱱᱠᱷᱟᱱ ᱢᱟ ᱟᱹᱰᱤ ᱰᱷᱮᱨ ᱵᱟᱝ ᱨᱚᱲ ᱠᱟᱛᱮ ᱡᱟᱜᱮ ᱠᱚᱢ ᱛᱮᱧ ᱨᱚᱲ ᱠᱮᱫ, ᱱᱤᱱᱟᱹᱜ ᱛᱮᱜᱮ ᱵᱩᱡᱷᱟᱹᱣ ᱛᱟᱵᱚᱱ ᱯᱮ ᱡᱮ ᱵᱷᱚᱵᱤᱥᱥᱚᱛ ᱨᱮ ᱡᱮᱢᱚᱱ ᱟᱵᱚᱣᱟᱜ ᱪᱮᱫ ᱦᱩᱭᱩᱜᱼᱟ ᱵᱟᱝ ᱦᱩᱭᱩᱜᱼᱟ, ᱚᱠᱟ ᱞᱮᱠᱟ ᱦᱩᱭᱩᱜᱚᱜᱼᱟ, ᱚᱱᱟ ᱚᱱᱩᱢᱟᱱ ᱛᱟᱵᱚᱱ ᱯᱮ᱾ ᱟᱨ ᱢᱩᱪᱟᱹᱫ ᱨᱮ ᱟᱨᱦᱚᱸ ᱤᱧ ᱯᱟᱦᱴᱟ ᱠᱷᱚᱱ ᱥᱮ ᱱᱚᱣᱟ ᱯᱟᱸᱥᱠᱩᱲᱟᱹ ᱵᱚᱱᱚᱢᱟᱞᱤ ᱠᱚᱞᱮᱡᱽ ᱯᱟᱦᱴᱟ ᱠᱷᱚᱱᱟᱜ ᱥᱮ ᱥᱮ ᱱᱚᱰᱮ ᱥᱩᱨ ᱨᱮ ᱡᱟᱦᱟᱸ ᱫᱚ ᱱᱚᱣᱟ ᱢᱟᱲᱟᱝ ᱛᱮᱫᱚ ᱵᱤᱫᱽᱭᱟᱥᱟᱜᱚᱨ ᱤᱭᱩᱱᱤᱵᱷᱟᱨᱥᱤᱴᱤ ᱨᱮᱜᱮ ᱛᱟᱦᱮᱸ ᱞᱮᱱᱟ, ᱱᱤᱛ ᱫᱚ ᱚᱴᱳᱱᱚᱢᱟᱥ ᱨᱮ ᱦᱮᱡ ᱟᱠᱟᱱᱟ᱾ ᱚᱱᱟ ᱞᱮᱠᱟᱛᱮ ᱡᱚᱛᱚ ᱯᱟᱦᱴᱟ ᱠᱷᱚᱱ ᱜᱮ ᱟᱨ ᱱᱚᱣᱟ ᱱᱚᱰᱮᱱ ᱡᱟᱦᱟᱸ ᱛᱤᱱᱟᱹᱜ ᱢᱟᱱᱮ ᱥᱟᱥᱟᱯᱲᱟᱣ ᱠᱚ ᱩᱱᱠᱩ ᱯᱟᱦᱴᱟ ᱠᱷᱚᱱ ᱟᱯᱮ ᱥᱟᱱᱟᱢ ᱠᱚ ᱟᱨ ᱤᱧ ᱯᱟᱦᱴᱟ ᱠᱷᱚᱱ ᱦᱚᱸ ᱢᱟᱱᱮ ᱟᱨᱚ ᱫᱚᱦᱲᱟ ᱛᱮ ᱜᱚᱰ ᱡᱚᱦᱟᱨ᱾ ᱢᱟ ᱟᱫᱚ ᱮᱱᱠᱷᱟᱱ ᱱᱚᱰᱮ ᱜᱮ ᱠᱮᱪᱮᱫ ᱠᱮᱫ ᱛᱟᱵᱚᱱ᱾ ᱦᱮᱞᱳ᱾ ᱠᱮᱪᱮᱫ ᱠᱮᱫ᱾ ᱟᱹᱰᱤ ᱟᱭᱢᱟ ᱥᱟᱨᱦᱟᱣ ᱞᱮ ᱪᱟᱞᱟᱭ ᱠᱟᱱᱟ ᱰᱚᱠᱴᱚᱨ ᱨᱚᱛᱚᱱ ᱦᱮᱢᱵᱨᱚᱢ᱾ ᱱᱩᱭ ᱫᱚ ᱛᱟᱦᱮᱸ ᱠᱟᱱᱟ ᱯᱷᱚᱨᱢᱟᱨ HOD Vidyasagar university ᱠᱷᱚᱱ᱾